ᱟᱨ ᱱᱤᱛᱟᱜ ᱞᱟᱲᱟᱣᱱᱟ ᱫᱚ ᱟᱜ ᱥᱟᱨ ᱠᱟᱹᱯᱤ ᱛᱮᱫᱚ ᱵᱟᱝ ᱜᱮ, ᱡᱩᱢᱤᱫ ᱛᱮᱜᱮ ᱦᱩᱭᱩᱜᱼᱟ᱾ ᱟᱨ ᱚᱱᱟ ᱞᱟᱹᱜᱤᱫ 30ᱥᱮ ᱡᱩᱱ ᱠᱳᱞᱠᱟᱛᱟ ᱪᱚᱞᱚ᱾ ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨ ᱞᱮᱠᱟ ᱥᱟᱞᱠᱷᱟᱱ ᱢᱩᱨᱢᱩ 30ᱥᱮ ᱡᱩᱱ ᱠᱳᱞᱠᱟᱛᱟ ᱪᱟᱞᱟᱣ ᱢᱮᱱ ᱟᱠᱟᱫ᱾ ᱟᱫᱚ ᱥᱮᱛᱟ ᱢᱤᱫᱴᱟᱝ ᱮᱢ ᱠᱩᱞᱤᱭᱮᱭᱟ, "ᱟᱢ ᱵᱟᱵᱟ ᱪᱮᱫ ᱧᱩᱛᱩᱢ?" ᱥᱮᱛᱟ ᱵᱟᱭ ᱞᱟᱹᱭ ᱫᱟᱲᱮᱭᱟᱜᱼᱟ᱾ "ᱟᱨ ᱟᱢᱟᱜ ᱵᱷᱟᱥᱟ ᱪᱮᱫ?" ᱥᱮᱛᱟ ᱵᱟᱭ ᱞᱟᱹᱭᱟ᱾ ᱟᱨᱚᱢ ᱢᱮᱛᱟᱭᱟ, "ᱞᱟᱢᱴᱟ ᱜᱮᱢ ᱫᱟᱬᱟᱱ ᱠᱟᱱ ᱫᱚ?" ᱢᱮᱱᱟᱭ, "ᱜᱚᱢᱠᱮ, ᱤᱧ ᱫᱚᱧ ᱥᱮᱛᱟ ᱠᱟᱱ ᱫᱚ, ᱚᱱᱟᱛᱮ ᱤᱧ ᱫᱚ ᱵᱟᱹᱧ ᱞᱟᱡᱟᱜᱼᱟ᱾" ᱟᱫᱚ ᱦᱚᱲ ᱦᱚᱸᱢ ᱠᱩᱞᱤᱭᱮ ᱠᱷᱟᱱ, "ᱟᱢᱟᱜ ᱪᱮᱫ ᱫᱷᱚᱨᱚᱢ?" "ᱚᱱᱟ ᱜᱮᱛᱚ᱾" "ᱟᱢᱟᱜ ᱵᱷᱟᱥᱟ ᱞᱟᱹᱜᱩᱜ ᱠᱟᱱᱟ?" "ᱚᱱᱟ ᱜᱮᱛᱚ᱾" ᱟᱫᱚ ᱤᱧ ᱠᱚ ᱵᱤᱨᱳᱫᱤᱧᱟ, ᱥᱟᱞᱠᱷᱟᱱ ᱢᱩᱨᱢᱩᱭ ᱨᱟᱹᱯᱩᱫ ᱵᱚᱱ ᱠᱟᱱᱟ, ᱱᱚᱝᱠᱟ ᱵᱚᱱ ᱠᱟᱱᱟ, ᱚᱱᱠᱟ᱾ ᱟᱨᱮ, ᱟᱵᱚ ᱢᱟᱵᱚ ᱨᱟᱹᱯᱩᱫ ᱫᱚ ᱪᱮᱫ, ᱜᱚᱡ ᱴᱷᱤᱠ ᱟᱠᱟᱱᱟ᱾ ᱜᱚᱡ ᱜᱮᱭᱟ ᱪᱮ ᱵᱟᱝ? ᱫᱤᱥᱚᱢ ᱯᱷᱩᱨᱜᱟᱹᱞ ᱠᱟᱛᱮ 75 ᱤᱭᱟᱨᱥ ᱦᱩᱭᱮᱱᱟ᱾ ᱫᱷᱚᱨᱚᱢ ᱨᱮᱭᱟᱜ ᱜᱟᱞᱢᱟᱨᱟᱣ ᱜᱮ ᱢᱟᱹᱡᱷᱤ ᱯᱟᱨᱜᱟᱱᱟ ᱵᱟᱠᱚ ᱜᱟᱞᱢᱟᱨᱟᱣ ᱞᱮᱫᱟ᱾ ᱤᱧ ᱫᱩᱧ ᱢᱮᱱᱟ, ᱱᱩᱠᱩ ᱡᱟᱱᱣᱟᱨ ᱠᱚᱜᱮ ᱦᱚᱲ ᱵᱚ ᱵᱮᱱᱟᱣ ᱫᱟᱲᱮᱭᱟᱜ ᱠᱚᱣᱟ᱾ ᱟᱵᱚ ᱴᱷᱮᱱ ᱚᱱᱟ ᱢᱚᱱᱛᱨᱚ ᱦᱮᱡ ᱮᱱᱟ᱾ ᱪᱮᱫ ᱠᱟᱱᱟ ᱢᱚᱱᱛᱨᱚ ᱡᱤᱛᱠᱟᱹᱨᱚᱜ ᱞᱟᱹᱜᱤᱫ? ᱡᱮ ᱵᱷᱟᱨᱚᱛ ᱥᱚᱨᱠᱟᱨ ᱟᱢ 1 ᱢᱟᱹᱦᱱᱟᱹ ᱵᱟᱠᱷᱟᱱ 2 ᱢᱟᱹᱦᱱᱟᱹ ᱨᱮᱭᱟᱜ ᱥᱚᱢᱚᱭ ᱞᱮ ᱮᱢᱟᱢ ᱠᱟᱱᱟ, ᱥᱟᱨᱱᱟ ᱫᱷᱚᱨᱚᱢ ᱠᱳᱰ ᱟᱢ ᱜᱷᱳᱥᱱᱟᱭ ᱢᱮ, ᱟᱨ ᱵᱟᱝᱠᱷᱟᱱ 2 ᱢᱟᱹᱦᱱᱟᱹ ᱯᱚᱨᱮ ᱡᱟᱦᱟᱸ ᱛᱟᱹᱨᱤᱠᱷ ᱠᱷᱚᱱ ᱜᱮ ᱟᱞᱮ ᱵᱷᱟᱨᱚᱛ ᱡᱟᱠᱟᱛ ᱨᱮ ᱚᱱᱤᱥᱪᱤᱛᱠᱟᱞᱤᱱ ᱨᱮᱞ ᱨᱳᱰ ᱪᱟᱠᱟ ᱡᱟᱢ ᱨᱮ 5 ᱞᱟᱠᱷ ᱦᱚᱲ ᱞᱮ ᱟᱬᱜᱚᱱᱟ᱾ ᱛᱚ ᱴᱷᱤᱠ ᱚᱱᱠᱟ ᱜᱮ ᱟᱵᱚᱣᱟᱜ ᱥᱚᱢᱟᱡᱽ ᱨᱮ ᱟᱹᱰᱤ ᱜᱟᱱ ᱵᱟᱹᱲᱤᱡ ᱪᱟᱞᱟᱜ ᱠᱟᱱᱟ᱾ ᱱᱚᱜᱼᱚᱭ ᱡᱮ ᱰᱟᱸᱰᱚᱢ ᱵᱟᱨᱚᱱ ᱰᱟᱹᱱ ᱯᱟᱱᱛᱮ ᱠᱚ, ᱦᱟᱺᱰᱤ ᱯᱟᱹᱨᱣᱟᱹ ᱪᱚᱰᱚᱨ ᱠᱚ, ᱥᱟᱞᱠᱷᱟᱱ ᱢᱩᱨᱢᱩ ᱟᱨ ᱥᱮᱸᱜᱮᱞ ᱚᱵᱷᱤᱭᱟᱱ ᱮ ᱢᱮᱱᱮᱫ, ᱱᱚᱣᱟ ᱠᱚ ᱵᱚᱱᱫᱚᱭᱟ᱾ ᱱᱚᱣᱟ ᱠᱚ ᱠᱟᱨᱚᱱ ᱛᱮ ᱟᱹᱛᱩ ᱫᱤᱥᱚᱢ ᱨᱮ ᱦᱤᱸᱥᱟᱹ ᱥᱩᱭᱟᱹ ᱵᱟᱭ ᱪᱟᱵᱟᱜ ᱠᱟᱱᱟ, ᱚᱱᱭᱟᱭ ᱚᱛᱛᱟᱪᱟᱨ ᱵᱟᱭ ᱪᱟᱵᱟᱜ ᱠᱟᱱᱟ, ᱦᱚᱲ ᱵᱟᱠᱚ ᱡᱩᱢᱤᱫ ᱫᱟᱲᱮᱭᱟᱜ ᱠᱟᱱᱟ᱾ ᱟᱵᱚ ᱵᱚ ᱢᱮᱱᱮᱫᱼᱟ, ᱱᱚᱣᱟ ᱫᱚ ᱥᱟᱢᱟᱡᱤᱠ ᱢᱟᱢᱞᱟ ᱫᱚ ᱵᱟᱝ ᱠᱟᱱᱟ, ᱱᱚᱣᱟ ᱫᱚ ᱠᱨᱤᱢᱤᱱᱟᱞ ᱢᱟᱢᱞᱟ, ᱟᱯᱨᱟᱫᱷᱤᱠ ᱢᱟᱢᱞᱟ ᱠᱟᱱᱟ᱾ ᱢᱤᱫᱴᱟᱝ ᱦᱚᱲ ᱟᱢ ᱥᱟᱢᱟᱡᱤᱠ ᱵᱚᱦᱤଷ୍ᱠᱟᱨ ᱪᱮᱫ ᱞᱮᱠᱟᱛᱮᱢ ᱵᱚᱦᱤଷ୍ᱠᱟᱨᱮᱭᱟ? ᱥᱟᱢᱟᱡᱤᱠ ᱵᱚᱦᱤଷ୍ᱠᱟᱨ ᱨᱮᱭᱟᱜ ᱚᱫᱷᱤᱠᱟᱨ ᱫᱚ ᱡᱟᱡᱽ ᱢᱮᱡᱤᱥᱴᱨᱮᱴ ᱟᱜ ᱦᱚᱸ ᱵᱟᱹᱱᱩᱜᱼᱟ᱾ ᱟᱨ ᱟᱵᱚᱨᱮᱱ ᱢᱟᱹᱡᱷᱤ ᱦᱟᱲᱟᱢ ᱠᱚ ᱥᱟᱢᱟᱡᱤᱠ ᱵᱚᱦᱤᱥᱠᱟᱨ ᱮᱫ ᱠᱚᱣᱟ ᱠᱚ ᱦᱚᱲ, ᱚᱠᱚᱭ ᱯᱟᱣᱟᱨ ᱮ ᱮᱢᱟ ᱠᱟᱜ ᱠᱚᱣᱟ? ᱡᱟᱦᱟᱱ ᱠᱟᱜᱚᱡᱽ ᱢᱮᱱᱟᱜᱼᱟ? ᱢᱟᱱᱮ ᱵᱟᱝ, ᱰᱩ ᱚᱨ ᱰᱟᱭ, ᱠᱟᱨᱚ ᱭᱟ ᱢᱟᱨᱚ, ᱢᱟᱱᱮ ᱠᱟᱹᱢᱤ ᱢᱮ ᱵᱟᱠᱷᱟᱱ ᱜᱩᱡᱩᱜ ᱢᱮ᱾ ᱟᱫᱚ ᱟᱯᱮ ᱠᱚ ᱞᱟᱹᱜᱤᱫ ᱦᱚᱸ ᱱᱚᱣᱟ ᱜᱮ ᱥᱟᱸᱫᱮᱥ, 30ᱥᱮ ᱡᱩᱱ ᱠᱳᱞᱠᱟᱛᱟ ᱪᱟᱞᱚ, ᱪᱟᱞᱚ ᱱᱟᱦᱤ ᱛᱚ ᱢᱟᱨᱚ᱾ ᱴᱷᱤᱠ ᱜᱮᱭᱟ? ᱢᱟᱱᱮ ᱠᱳᱞᱠᱟᱛᱟ ᱫᱮᱞᱟ ᱵᱟᱠᱷᱟᱱ ᱜᱩᱡᱩᱜ ᱢᱮ᱾ ᱟᱵᱚ 30ᱥᱮ ᱡᱩᱱ ᱵᱟᱫ ᱠᱳᱞᱠᱟᱛᱟ ᱦᱟᱭ ᱠᱳᱨᱴ ᱨᱮᱵᱚ ᱠᱮᱥᱟ, ᱟᱨ ᱤᱧᱤᱧ ᱥᱟᱯᱲᱟᱜ ᱠᱟᱱᱟ ᱱᱟᱦᱟᱜ ᱥᱩᱯᱨᱤᱢ ᱠᱳᱨᱴ ᱨᱮ ᱥᱤᱫᱷᱟᱹ ᱠᱮᱥ ᱞᱟᱹᱜᱤᱫ᱾ ᱟᱨ ᱱᱤᱛᱟᱜ ᱞᱟᱲᱟᱣᱱᱟ ᱫᱚ ᱟᱜ ᱥᱟᱨ ᱠᱟᱹᱯᱤ ᱛᱮᱫᱚ ᱵᱟᱝ ᱜᱮ, ᱡᱩᱢᱤᱫ ᱛᱮᱜᱮ ᱦᱩᱭᱩᱜᱼᱟ᱾ ᱟᱨ ᱚᱱᱟ ᱞᱟᱹᱜᱤᱫ 30ᱥᱮ ᱡᱩᱱ ᱠᱳᱞᱠᱟᱛᱟ ᱪᱟᱞᱚ, ᱟᱵᱚ ᱰᱟᱠᱨᱟ ᱵᱚ ᱮᱢ ᱟᱠᱟᱫ᱾ ᱟᱨ ᱱᱚᱣᱟ ᱛᱟᱭᱚᱢ ᱨᱮᱭᱟᱜ ᱤᱛᱤᱦᱟᱥ ᱪᱮ ᱯᱨᱮᱨᱚᱱᱟ ᱫᱚ ᱱᱚᱣᱟ ᱠᱟᱱᱟ ᱡᱮ ᱟᱵᱚ ᱞᱮᱠᱟᱜᱮ ᱟᱹᱫᱤᱵᱟᱹᱥᱤ ᱟᱢᱮᱨᱤᱠᱟ ᱨᱮ ᱡᱟᱦᱟᱸᱭ ᱦᱮᱸᱫᱮ ᱦᱚᱲ ᱱᱤᱜᱨᱳ ᱠᱚ ᱢᱮᱛᱟ ᱠᱚᱣᱟ, 300 ᱥᱟᱞ ᱜᱟᱱ ᱜᱩᱞᱟᱢ ᱠᱚ ᱛᱟᱦᱮᱸ ᱠᱟᱱᱟ᱾ ᱜᱩᱞᱟᱢ ᱢᱟᱱᱮ ᱩᱱᱠᱩ ᱫᱚ ᱵᱷᱳᱴ ᱵᱟᱠᱚ ᱮᱢ ᱫᱟᱲᱮᱭᱟᱜᱼᱟ, ᱚᱞ ᱯᱟᱲᱦᱟᱣ ᱵᱟᱠᱚ ᱫᱟᱲᱮᱭᱟᱜᱼᱟ, ᱦᱳᱴᱮᱞ ᱨᱮ ᱵᱟᱠᱚ ᱡᱚᱢ ᱫᱟᱲᱮᱭᱟᱜᱼᱟ, ᱨᱮᱞ ᱜᱟᱹᱰᱤ ᱢᱚᱴᱚᱨ ᱜᱟᱹᱰᱤ ᱨᱮ ᱵᱟᱠᱚ ᱫᱮᱡ ᱫᱟᱲᱮᱭᱟᱜᱼᱟ᱾ ᱠᱷᱟᱹᱞᱤ ᱠᱟᱹᱢᱤ ᱢᱮ ᱟᱨ ᱯᱤᱴᱷᱟᱹ ᱡᱚᱢ ᱢᱮ, ᱟᱨ ᱪᱮᱫ ᱦᱚᱸ ᱟᱢᱟᱜ ᱫᱚ ᱵᱟᱹᱱᱩᱜᱼᱟ᱾ ᱛᱚ 300 ᱥᱟᱞ ᱚᱱᱠᱟ ᱠᱚ ᱛᱟᱦᱮᱸ ᱠᱟᱱᱟ᱾ ᱟᱠᱚ ᱛᱟᱞᱟ ᱠᱷᱚᱱ ᱢᱤᱫᱴᱟᱝ ᱦᱮᱸᱫᱮ ᱦᱚᱲ ᱚᱞ ᱯᱟᱲᱦᱟᱣ ᱮᱱᱟᱭ ᱡᱟᱦᱟᱸ ᱞᱮᱠᱟ ᱛᱮᱜᱮ᱾ ᱤᱱᱟᱹ ᱛᱟᱭᱚᱢ ᱢᱤᱫ ᱫᱤᱱ ᱠᱩᱠᱢᱩᱭ ᱮᱢᱟᱫ ᱠᱚᱣᱟ ᱡᱮ ᱟᱢᱮᱨᱤᱠᱟ ᱨᱮᱱ ᱡᱮᱛᱮ ᱦᱮᱸᱫᱮ ᱦᱚᱲ ᱫᱮᱞᱟ ᱵᱚᱱ ᱟᱢᱮᱨᱤᱠᱟ ᱨᱮᱭᱟᱜ ᱠᱚᱞᱠᱟᱛᱟ ᱫᱮᱞᱟ, ᱤᱧ ᱟᱯᱮ ᱜᱩᱞᱟᱢᱤ ᱠᱷᱚᱱᱤᱧ ᱟᱡᱟᱫ ᱯᱮᱭᱟ, ᱯᱷᱩᱨᱜᱟᱹᱞ ᱯᱮᱭᱟ᱾ 28 ᱟᱜᱚᱥᱴ 1963 ᱨᱮ ᱟᱢᱮᱨᱤᱠᱟ ᱨᱮᱭᱟᱜ ᱠᱚᱞᱠᱟᱛᱟ ᱢᱟᱱᱮ ᱨᱟᱡᱽᱫᱷᱟᱱᱤ ᱣᱟᱥᱤᱝᱴᱚᱱ ᱨᱮ ᱦᱚᱦᱚᱣᱟᱫ ᱠᱚᱣᱟ᱾ ᱟᱫᱚ ᱦᱮᱸᱫᱮ ᱦᱚᱲ ᱠᱚ ᱧᱮᱯᱮᱞ ᱮᱱᱟ ᱠᱚ, ᱠᱚᱯᱚᱭᱚᱜ ᱮᱱᱟ ᱠᱚ ᱡᱮ ᱟᱵᱚ ᱵᱚ ᱟᱡᱟᱫ ᱫᱟᱲᱮᱭᱟᱜᱼᱟ᱾ ᱟᱵᱚᱭᱤᱡ ᱢᱤᱫᱴᱟᱝ ᱦᱮᱸᱫᱮ ᱦᱚᱲᱮ ᱰᱟᱠᱨᱟ ᱟᱠᱟᱫᱼᱟ, ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨ᱾ ᱫᱮᱞᱟ ᱵᱚᱱ, ᱟᱹᱰᱤ ᱫᱤᱱ ᱜᱩᱞᱟᱢ ᱵᱚ ᱛᱟᱦᱮᱸ ᱠᱟᱱᱟ, ᱱᱩᱭᱮ ᱰᱟᱠᱨᱟ ᱟᱠᱟᱫᱼᱟ, ᱱᱩᱭᱮ ᱢᱮᱱᱮᱜᱼᱟ ᱟᱯᱮᱧ ᱟᱡᱟᱫ ᱯᱮᱭᱟ᱾ ᱛᱟᱭᱚᱢ ᱟᱢᱮᱨᱤᱠᱟ ᱨᱮ ᱟᱹᱰᱤ ᱥᱟᱸᱜᱮ ᱞᱟᱠᱷ ᱞᱟᱠᱷ ᱦᱮᱸᱫᱮ ᱦᱚᱲ ᱠᱚ ᱡᱟᱣᱨᱟᱭᱮᱱᱟ᱾ ᱫᱷᱟᱹᱨᱛᱤ ᱨᱮ ᱩᱱᱟᱹᱜ ᱢᱟᱨᱟᱝ ᱡᱟᱣᱨᱟ ᱢᱤᱴᱤᱝ ᱵᱟᱭ ᱦᱩᱭ ᱞᱮᱱᱟ᱾ ᱟᱨ ᱡᱟᱣᱨᱟᱭᱮᱱ ᱠᱷᱟᱱ ᱠᱚ, ᱰᱟᱠᱛᱟᱨ ᱢᱟᱨᱴᱤᱱ ᱞᱩᱛᱷᱟᱨ ᱠᱤᱝ ᱢᱤᱫᱴᱮᱱ ᱵᱟᱨᱭᱟ ᱠᱟᱛᱷᱟ ᱜᱮ ᱢᱮᱛᱟᱫ ᱠᱚᱣᱟᱭ, ᱟᱵᱚ ᱡᱮᱛᱮ ᱦᱚᱲ ᱜᱮ ᱢᱟᱨᱟᱝ ᱵᱩᱨᱩ ᱪᱮ ᱤᱥᱥᱚᱨ ᱵᱟᱵᱟᱭ ᱵᱮᱱᱟᱣ ᱟᱠᱟᱫ ᱠᱚᱣᱟ᱾ ᱮᱥᱮᱞ ᱦᱚᱲ ᱠᱚᱣᱟᱜ ᱢᱟᱭᱟᱢ ᱦᱚᱸ ᱟᱨᱟᱜ ᱜᱮᱭᱟ, ᱟᱵᱚ ᱦᱮᱸᱫᱮ ᱦᱚᱲ ᱠᱚᱣᱟᱜ ᱢᱟᱭᱟᱢ ᱦᱚᱸ ᱟᱨᱟᱜ ᱜᱮᱭᱟ᱾ ᱟᱵᱚ ᱫᱚᱵᱚ ᱥᱚᱢᱟᱱ ᱜᱮᱭᱟ᱾ ᱚᱱᱟᱛᱮ ᱥᱚᱢᱟᱱ ᱜᱮ ᱱᱮᱭᱟᱭ ᱟᱨ ᱚᱫᱷᱤᱠᱟᱨ ᱧᱟᱢ ᱨᱮ ᱟᱵᱚ ᱦᱚᱸᱵᱚ ᱦᱚᱠᱫᱟᱨ ᱠᱟᱱᱟ᱾ ᱟᱫᱚ ᱛᱤᱥ ᱦᱚᱸ ᱵᱟᱵᱚ ᱡᱩᱢᱤᱫ ᱞᱮᱱᱛᱮ ᱟᱨ ᱟᱵᱚᱣᱟᱜ ᱚᱫᱷᱤᱠᱟᱨ ᱱᱮᱭᱟᱭ ᱨᱮᱭᱟᱜ ᱠᱟᱛᱷᱟ ᱵᱟᱵᱚ ᱨᱟᱠᱟᱵ ᱞᱮᱫ ᱛᱮ ᱟᱵᱚ ᱵᱚ ᱜᱩᱞᱟᱹᱢ ᱟᱠᱟᱱᱟ᱾ ᱫᱚᱥᱟᱨ ᱨᱮ ᱢᱮᱛᱟᱫ ᱠᱚᱣᱟ, ᱟᱢᱮᱨᱤᱠᱟ ᱨᱮᱭᱟᱜ ᱥᱚᱝᱵᱤᱫᱷᱟᱱ ᱨᱮ ᱟᱵᱚ ᱞᱟᱹᱜᱤᱫ ᱦᱚᱸ ᱡᱩᱲᱩ ᱟᱨ ᱱᱮᱭᱟᱭ ᱯᱩᱨᱟᱹ ᱢᱮᱱᱟᱜᱼᱟ᱾ ᱡᱩᱢᱤᱫ ᱵᱟᱝ ᱛᱟᱦᱮᱸ ᱠᱟᱱᱛᱮ, ᱟᱣᱟᱡᱽ ᱵᱟᱭ ᱛᱟᱦᱮᱸ ᱠᱟᱱᱛᱮ ᱟᱵᱚ ᱵᱚ ᱛᱟᱭᱚᱢ ᱞᱮᱱᱟ᱾ ᱢᱟ ᱛᱮᱦᱮᱧ ᱠᱷᱚᱡ ᱫᱚ ᱩᱭᱦᱟᱹᱨ ᱯᱮ ᱡᱮ ᱟᱵᱚ ᱫᱚᱵᱚ ᱯᱷᱩᱨᱜᱟᱹᱞ ᱮᱱᱟ, ᱟᱡᱟᱫ ᱮᱱᱟ, ᱡᱩᱢᱤᱫ ᱮᱱᱟ ᱵᱚᱱ, ᱱᱤᱛ ᱫᱚᱵᱚ ᱡᱤᱛᱠᱟᱹᱨᱚᱜᱼᱟ᱾ ᱟᱨ ᱚᱱᱟ ᱛᱟᱹᱨᱤᱠᱷ ᱠᱷᱚᱡ ᱦᱮᱸᱫᱮ ᱦᱚᱲ ᱥᱟᱹᱨᱤ ᱜᱮᱠᱚ ᱡᱩᱢᱤᱫ ᱮᱱᱟ ᱠᱚ, ᱡᱤᱛᱠᱟᱹᱨ ᱮᱱᱟ᱾ ᱟᱨ ᱢᱤᱫᱴᱟᱝ ᱦᱮᱸᱫᱮ ᱦᱚᱲ ᱟᱢᱮᱨᱤᱠᱟ ᱨᱤᱱᱤᱡ ᱨᱟᱥᱴᱨᱚᱯᱚᱛᱤ ᱦᱚᱸᱭ ᱵᱮᱱᱟᱣ ᱮᱱᱟ, ᱵᱟᱨᱟᱠ ᱳᱵᱟᱢᱟ ᱧᱩᱛᱩᱢᱟᱱ᱾ ᱛᱚ ᱠᱳᱞᱠᱟᱛᱟ ᱪᱟᱞᱚ 30ᱥᱮ ᱡᱩᱱ, ᱟᱯᱮ ᱠᱚ ᱤᱧ ᱱᱚᱣᱟ ᱥᱟᱸᱫᱮᱥ ᱮᱢᱚᱜ ᱥᱟᱱᱟᱧ ᱠᱟᱱᱟ᱾ 30 ᱛᱟᱹᱨᱤᱠᱷ ᱟᱵᱚᱣᱟᱜ ᱴᱟᱨᱜᱮᱴ ᱢᱮᱱᱟᱜᱼᱟ 5 ᱞᱟᱠᱷ ᱜᱟᱱ ᱟᱹᱫᱤᱵᱟᱹᱥᱤ ᱠᱚ ᱡᱟᱣᱨᱟᱜᱼᱟ᱾ ᱥᱟᱛ ᱨᱟᱡᱽ ᱨᱮᱠᱚ ᱠᱟᱹᱢᱤ ᱠᱟᱱᱟ, 400 ᱵᱞᱚᱠ, ᱯᱨᱚᱛᱮᱠ ᱵᱞᱚᱠ ᱠᱷᱚᱱ 1000 ᱦᱚᱲ ᱠᱚ ᱥᱮᱱ ᱞᱮᱱᱠᱷᱟᱱ 4 ᱞᱟᱠᱷ ᱦᱚᱲ ᱠᱚ ᱦᱩᱭᱩᱜᱼᱟ᱾ ᱟᱨ ᱟᱹᱰᱤᱜᱟᱱ ᱵᱞᱚᱠ ᱨᱮᱫᱚ 1000 ᱫᱚ ᱵᱟᱝᱟ, ᱟᱹᱰᱤ ᱦᱟᱡᱟᱨ ᱦᱚᱲ ᱢᱮᱱᱟᱜ ᱠᱚᱣᱟ᱾ ᱟᱨ ᱵᱞᱚᱠ ᱨᱤᱱ 1000 ᱦᱚᱲ ᱠᱳᱞᱠᱟᱛᱟ ᱪᱟᱞᱚ ᱞᱟᱹᱜᱤᱫ ᱪᱮᱫ ᱞᱮᱠᱟ ᱛᱮᱵᱚ ᱡᱚᱴᱟᱣ ᱠᱚᱣᱟ? ᱛᱚ ᱚᱱᱟ ᱞᱟᱹᱜᱤᱫ ᱟᱵᱚ ᱠᱟᱹᱢᱤ ᱨᱮ ᱱᱚᱝᱠᱟ ᱵᱚ ᱥᱩᱫᱷᱟᱹᱨ ᱟᱠᱟᱫᱼᱟ ᱡᱮ ᱡᱮᱛᱮ ᱵᱞᱚᱠ ᱨᱮ ᱵᱞᱚᱠ ᱥᱮᱸᱜᱮᱞ ᱵᱤᱰᱤᱳ ᱵᱚ ᱵᱮᱱᱟᱣ ᱟᱠᱟᱫ ᱠᱚᱣᱟ᱾ ᱟᱨ ᱵᱚ ᱢᱮᱱ ᱟᱠᱟᱫᱼᱟ ᱡᱮ ᱯᱨᱚᱛᱮᱠ ᱵᱞᱚᱠ ᱨᱮ ᱠᱚᱢ ᱥᱮ ᱠᱚᱢ ᱢᱚᱬᱮ ᱜᱚᱴᱮᱡ ᱟᱹᱛᱩ ᱜᱮ ᱢᱟᱲᱟᱝ ᱫᱚ ᱵᱮᱥ ᱥᱟᱺᱦᱤᱡ ᱦᱟᱹᱠᱩ ᱥᱟᱵ ᱢᱟᱲᱟᱝ ᱛᱮ ᱟᱦᱟᱨ ᱫᱟᱜ ᱞᱮᱣᱰᱷᱟ ᱞᱮᱠᱟ ᱢᱚᱬᱮ ᱟᱹᱛᱩ ᱨᱮ ᱥᱤᱧ ᱧᱤᱫᱟᱹ ᱦᱚᱲ ᱵᱩᱡᱷᱟᱹᱣ ᱠᱚᱯᱮ᱾ ᱡᱮᱛᱮᱭᱟᱜ ᱠᱚ ᱨᱮᱡ ᱵᱚᱱ ᱠᱟᱱᱟ᱾ ᱵᱟᱧᱪᱟᱜ ᱞᱟᱹᱜᱤᱫ ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨ ᱞᱮᱠᱟ ᱥᱟᱞᱠᱷᱟᱱ ᱢᱩᱨᱢᱩ 30ᱥᱮ ᱡᱩᱱ ᱠᱳᱞᱠᱟᱛᱟ ᱪᱟᱞᱟᱣ ᱢᱮᱱ ᱟᱠᱟᱫ᱾ ᱫᱮᱞᱟ ᱵᱚᱱ᱾ ᱟᱵᱚ ᱞᱟᱹᱜᱤᱫ ᱦᱚᱸ, ᱟᱵᱚᱨᱮᱱ ᱦᱚᱱ ᱜᱟᱬᱟ ᱠᱚ ᱞᱟᱹᱜᱤᱫ, ᱵᱷᱚᱵᱤᱥᱥᱚᱛ ᱞᱟᱹᱜᱤᱫ ᱦᱚᱸ ᱠᱳᱞᱠᱟᱛᱟ ᱢᱤᱫ ᱫᱤᱱ ᱵᱚ ᱥᱮᱱ ᱥᱮᱴᱮᱨᱚᱜ ᱢᱟ᱾ ᱡᱮᱭᱥᱮ ᱱᱚᱰᱮᱧ ᱞᱟᱹᱭᱟᱫ ᱯᱮᱭᱟ, ᱯᱩᱨᱩᱞᱤᱭᱟᱹ ᱨᱮᱜᱮ 5 ᱞᱟᱠᱷ ᱢᱮᱱᱟᱜ ᱯᱮᱭᱟ ᱟᱹᱫᱤᱵᱟᱹᱥᱤ᱾ ᱛᱚ ᱯᱩᱨᱩᱞᱤᱭᱟᱹ ᱜᱮ ᱠᱳᱞᱠᱟᱛᱟ ᱥᱮᱱ ᱞᱮᱱᱠᱷᱟᱱ ᱦᱚᱸ ᱵᱚ ᱡᱤᱛᱠᱟᱹᱨ ᱫᱟᱲᱮᱭᱟᱜᱼᱟ᱾ ᱟᱪᱪᱷᱟ ᱵᱟᱝ? ᱛᱚ ᱦᱚᱲ ᱫᱚ ᱢᱮᱱᱟᱜ ᱠᱚᱣᱟ, ᱞᱮᱠᱤᱱ ᱜᱚᱡ ᱦᱚᱲ᱾ ᱜᱚᱡ ᱢᱟᱱᱮ ᱠᱷᱟᱹᱞᱤ ᱞᱟᱡ ᱟᱨ ᱯᱚᱨᱤᱵᱟᱨ ᱜᱮ ᱦᱟᱹᱢᱵᱩᱫ ᱟᱠᱟᱫᱼᱟ᱾ ᱫᱷᱚᱨᱚᱢ ᱦᱚᱸ ᱵᱟᱭ ᱞᱟᱹᱠᱛᱤᱜᱼᱟ, ᱵᱷᱟᱥᱟ ᱦᱚᱸ ᱵᱟᱝᱟ, ᱦᱟᱥᱟ ᱦᱚᱸ ᱵᱟᱝ᱾ ᱟᱫᱚ ᱥᱮᱛᱟ ᱢᱤᱫᱴᱟᱝ ᱮᱢ ᱠᱩᱞᱤᱭᱮᱭᱟ, "ᱟᱢ ᱵᱟᱵᱟᱣᱟᱜ ᱪᱮᱫ ᱧᱩᱛᱩᱢ?" ᱥᱮᱛᱟ ᱵᱟᱭ ᱞᱟᱹᱭ ᱫᱟᱲᱮᱭᱟᱜᱼᱟ᱾ ᱟᱨ ᱟᱢᱟᱜ ᱵᱷᱟᱥᱟ ᱪᱮᱫ? ᱥᱮᱛᱟ ᱵᱟᱭ ᱞᱟᱹᱭᱟ᱾ ᱟᱨᱚᱢ ᱢᱮᱛᱟᱭᱟ, "ᱞᱟᱯᱴᱟ ᱜᱮᱢ ᱫᱟᱬᱟᱱ ᱠᱟᱱ ᱫᱚ?" ᱢᱮᱱᱟᱭ, "ᱜᱚᱢᱠᱮ, ᱤᱧ ᱫᱚᱧ ᱥᱮᱛᱟ ᱠᱟᱱ ᱫᱚ, ᱚᱱᱟᱛᱮ ᱤᱧ ᱫᱚ ᱵᱟᱹᱧ ᱞᱟᱡᱟᱜᱼᱟ᱾" ᱟᱫᱚ ᱦᱚᱲ ᱦᱚᱸᱢ ᱠᱩᱞᱤᱭᱮ ᱠᱷᱟᱱ, "ᱟᱢᱟᱜ ᱪᱮᱫ ᱫᱷᱚᱨᱚᱢ?" ᱚᱱᱟ ᱜᱮᱛᱚ᱾ ᱟᱢᱟᱜ ᱵᱷᱟᱥᱟ ᱞᱟᱹᱜᱩ ᱠᱟᱱᱟ, ᱚᱱᱟ ᱜᱮᱛᱚ᱾ ᱟᱫᱚ ᱟᱵᱚ ᱦᱚᱸ ᱢᱤᱫ ᱞᱮᱠᱟ ᱫᱚ ᱦᱚᱲ ᱨᱩᱯ ᱛᱮ ᱡᱟᱱᱣᱟᱨ ᱵᱟᱨᱟᱵᱟᱨᱤ ᱜᱮ ᱢᱮᱱᱟᱜ ᱠᱚᱣᱟ᱾ ᱞᱮᱠᱤᱱ ᱟᱵᱚᱣᱟᱜ ᱫᱩᱨᱵᱷᱟᱜᱽᱭᱚ, ᱤᱧ ᱫᱩᱧ ᱢᱮᱱᱟ, ᱟᱹᱛᱩ ᱟᱹᱛᱩ ᱨᱮ ᱡᱟᱦᱟᱸ ᱟᱵᱚ ᱢᱟᱹᱡᱷᱤ ᱯᱟᱨᱜᱟᱱᱟ ᱠᱚᱵᱚ ᱧᱟᱢ ᱟᱠᱟᱫ ᱠᱚᱣᱟ, ᱱᱩᱠᱩ ᱱᱚᱣᱟ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ ᱱᱤᱛ ᱫᱷᱟᱹᱵᱤᱡ᱾ ᱟᱫᱚ ᱤᱧ ᱠᱚ ᱵᱤᱨᱳᱫᱤᱧᱟ, ᱥᱟᱞᱠᱷᱟᱱ ᱢᱩᱨᱢᱩᱭ ᱨᱟᱹᱯᱩᱫ ᱵᱚᱱ ᱠᱟᱱᱟ, ᱱᱚᱝᱠᱟ ᱵᱚᱱ ᱠᱟᱱᱟ, ᱚᱱᱠᱟ᱾ ᱟᱨᱮ, ᱟᱵᱚ ᱢᱟᱵᱚ ᱨᱟᱹᱯᱩᱫ ᱫᱚ ᱪᱮᱫ, ᱜᱚᱡ ᱴᱷᱤᱠ ᱟᱠᱟᱱᱟ᱾ ᱜᱚᱡ ᱜᱮᱭᱟ ᱪᱮ ᱵᱚ ᱵᱟᱝ? ᱫᱤᱥᱚᱢ ᱯᱷᱩᱨᱜᱟᱹᱞ ᱠᱟᱛᱮ 75 ᱤᱭᱟᱨᱥ ᱦᱩᱭᱮᱱᱟ, ᱫᱷᱚᱨᱚᱢ ᱨᱮᱭᱟᱜ ᱜᱟᱞᱢᱟᱨᱟᱣ ᱜᱮ ᱢᱟᱹᱡᱷᱤ ᱯᱟᱨᱜᱟᱱᱟ ᱵᱟᱠᱚ ᱜᱟᱞᱢᱟᱨᱟᱣᱟ᱾ ᱵᱷᱟᱥᱟ ᱨᱮᱭᱟᱜ ᱢᱟᱱᱚᱛ ᱠᱟᱛᱷᱟ ᱦᱚᱸ ᱵᱟᱠᱚ ᱵᱟᱲᱟᱭᱟ᱾ ᱛᱚ ᱱᱩᱠᱩ ᱵᱟᱠᱚ ᱨᱚᱲᱟ, ᱵᱟᱠᱚ ᱵᱩᱡᱷᱟᱹᱣ ᱟᱠᱟᱫ᱾ ᱟᱵᱚᱨᱮᱱ ᱚᱞᱚᱜ ᱯᱟᱲᱦᱟᱣ ᱦᱚᱲ ᱦᱚᱸ ᱵᱟᱠᱚ ᱵᱩᱡᱷᱟᱹᱣ ᱟᱠᱟᱫ᱾ ᱥᱟᱱᱛᱟᱲ ᱛᱟᱞᱟᱨᱮ ᱩᱱᱟᱹᱜ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱠᱤᱞ ᱪᱮ ᱪᱟᱹᱠᱨᱤᱡᱤᱵᱤ ᱢᱮᱱᱟᱜ ᱠᱚᱣᱟ, ᱱᱚᱣᱟ ᱠᱚᱫᱚ ᱵᱟᱠᱚ ᱜᱟᱞᱢᱟᱨᱟᱣᱟ᱾ ᱛᱮᱥᱟᱨ, ᱟᱯᱮ ᱥᱴᱩᱰᱮᱱᱴ ᱦᱚᱸ ᱵᱟᱠᱚ ᱜᱟᱞᱢᱟᱨᱟᱣᱟ᱾ ᱥᱴᱩᱰᱮᱱᱴ ᱠᱚᱲᱟ ᱥᱤᱧ ᱧᱤᱫᱟᱹ ᱵᱚᱞ ᱠᱚ ᱮᱱᱮᱡᱼᱟ, ᱯᱟᱛᱟ ᱫᱟᱬᱟᱱ, ᱦᱟᱴ ᱫᱟᱬᱟᱱ, ᱰᱨᱟᱢᱟ ᱧᱮᱞ, ᱚᱨᱠᱮᱥᱴᱨᱟ ᱨᱮᱜᱮ ᱢᱮᱱᱟᱜ ᱠᱚᱣᱟ ᱥᱟᱸᱜᱮ ᱦᱚᱲ᱾ ᱟᱫᱚ ᱤᱧ ᱫᱩᱧ ᱢᱮᱱᱟ, ᱱᱚᱣᱟ ᱫᱚ ᱚᱠᱟ ᱞᱮᱠᱟᱱ ᱥᱚᱢᱟᱡᱽ ᱟᱵᱚᱣᱟᱜ? ᱵᱟᱝᱜᱟᱞᱤ, ᱵᱤᱦᱟᱨᱤ, ᱩᱲᱤᱭᱟ, ᱩᱱᱠᱩ ᱞᱟᱡ ᱦᱚᱸᱠᱚ ᱧᱮᱞᱟ, ᱯᱚᱨᱤᱵᱟᱨ ᱦᱚᱸ, ᱥᱚᱢᱟᱡᱽ ᱦᱚᱸᱠᱚ ᱧᱮᱞᱟ᱾ ᱧᱮᱞᱟ ᱪᱮ ᱠᱚ ᱵᱟᱝ? ᱠᱳᱞᱠᱟᱛᱟ ᱨᱮ 200, 300 ᱪᱮ ᱛᱤᱱᱟᱹᱜ ᱫᱩᱨᱜᱟᱹ ᱯᱩᱡᱟᱹ ᱯᱟᱱᱰᱟᱞ ᱵᱮᱱᱟᱜ, ᱦᱟᱡᱟᱨ ᱦᱟᱡᱟᱨ ᱵᱮᱱᱟᱜ᱾ ᱟᱨ ᱢᱤᱢᱤᱫᱴᱟᱝ ᱯᱟᱱᱰᱟᱞ ᱨᱮ ᱛᱤᱱᱟᱹᱜ ᱞᱟᱠᱷ ᱞᱟᱠᱷ ᱴᱟᱠᱟ ᱠᱚ ᱠᱷᱚᱨᱪᱟᱭᱟ᱾ ᱛᱚ ᱥᱚᱢᱟᱡᱽ ᱠᱷᱚᱡ ᱜᱮ ᱛᱚ ᱠᱚ ᱪᱟᱸᱫᱟᱭᱟ᱾ ᱟᱨ ᱡᱮᱛᱮ ᱦᱚᱲ ᱚᱱᱟ ᱯᱩᱡᱟᱹ ᱯᱟᱱᱰᱟᱞ ᱟᱨ ᱵᱚᱸᱜᱟ ᱵᱩᱨᱩ ᱞᱟᱹᱜᱤᱫ ᱥᱚᱢᱚᱭ ᱠᱚ ᱮᱢᱟ, ᱯᱩᱭᱥᱟᱹ ᱠᱚ ᱮᱢᱟ, ᱧᱩᱛᱩᱢ ᱠᱚ ᱮᱢᱟ, ᱚᱱᱟᱜᱮ ᱥᱚᱢᱟᱡᱽ᱾ ᱟᱵᱚᱣᱟᱜ ᱡᱟᱦᱮᱨ ᱠᱚᱢᱟ ᱞᱟᱢᱴᱟ ᱜᱮᱭᱟ, ᱞᱟᱢᱴᱟ ᱜᱮᱭᱟ ᱪᱮ ᱵᱟᱝ? ᱟᱨ ᱪᱟᱸᱫᱟᱢ ᱠᱚᱭ ᱟᱠᱟᱫ ᱠᱚ ᱠᱷᱟᱱ ᱪᱤᱞᱤ ᱦᱚᱸ ᱵᱟᱠᱚ ᱮᱢᱟ᱾ ᱢᱟᱱᱮ ᱟᱵᱚᱣᱟᱜ ᱞᱟᱢᱴᱟ ᱦᱮᱵᱤᱴ᱾ ᱟᱫᱚ ᱱᱚᱣᱟ ᱫᱚ ᱡᱟᱱᱣᱟᱨ ᱵᱟᱨᱟᱵᱟᱨᱤ ᱜᱮ ᱟᱵᱚ ᱢᱮᱱᱟᱜ ᱠᱚᱣᱟ᱾ ᱟᱫᱚ ᱱᱤᱛ ᱤᱧ ᱫᱩᱧ ᱢᱮᱱᱟ, ᱱᱩᱠᱩ ᱡᱟᱱᱣᱟᱨ ᱠᱚᱜᱮ ᱦᱚᱲ ᱵᱚ ᱵᱮᱱᱟᱣ ᱫᱟᱲᱮᱭᱟᱠᱚᱣᱟ᱾ ᱟᱵᱚ ᱴᱷᱮᱱ ᱚᱱᱟ ᱢᱚᱱᱛᱨᱚ ᱦᱮᱡ ᱮᱱᱟ᱾ ᱪᱮᱫ ᱠᱟᱱᱟ ᱢᱚᱱᱛᱨᱚ ᱡᱤᱛᱠᱟᱹᱨᱚᱜ ᱞᱟᱹᱜᱤᱫ? ᱯᱟᱹᱦᱤᱞᱟ ᱦᱩᱭᱩᱜ ᱠᱟᱱᱟ, ᱟᱵᱚ ᱴᱷᱮᱱ ᱡᱚᱱᱚ ᱢᱮᱱᱟᱜ ᱠᱚᱣᱟ, ᱡᱚᱱᱚ, ᱡᱚᱱᱚ ᱥᱚᱠᱛᱤ ᱟᱹᱣᱨᱤ ᱵᱮᱱᱟᱜ᱾ ᱟᱫᱚ ᱱᱩᱠᱩ ᱵᱩᱡᱷᱟᱹᱣ ᱠᱟᱛᱮ ᱵᱚ ᱡᱩᱢᱤᱫ ᱞᱮᱠᱚ ᱠᱷᱟᱱ, ᱱᱚᱣᱟ ᱜᱮ ᱡᱚᱱᱚ ᱥᱚᱠᱛᱤ᱾ ᱵᱟᱝᱜᱟᱞ ᱨᱮᱭᱟᱜ ᱢᱤᱢᱤᱫᱴᱟᱝ ᱡᱤᱞᱟᱹ ᱨᱮ 1 ᱞᱟᱠᱷ ᱠᱷᱚᱱ ᱰᱷᱮᱨ ᱥᱟᱱᱛᱟᱲ ᱜᱮ ᱢᱮᱱᱟᱜ ᱠᱚᱣᱟ᱾ ᱛᱚ 15-20 ᱡᱤᱞᱟᱹ ᱨᱮᱱ ᱥᱟᱱᱛᱟᱲ ᱜᱮ ᱠᱳᱞᱠᱟᱛᱟ ᱠᱚ ᱦᱮᱡ ᱞᱮᱱᱠᱷᱟᱱ 15 ᱞᱟᱠᱷ ᱠᱚ ᱦᱩᱭᱩᱜ ᱠᱟᱱᱟ᱾ ᱟᱫᱚ ᱟᱵᱚᱣᱟᱜ ᱱᱚᱣᱟ ᱥᱟᱸᱫᱮᱥ ᱵᱚ ᱯᱟᱥᱱᱟᱣᱟ ᱡᱮ ᱡᱚᱱᱚ ᱥᱚᱠᱛᱤ ᱟᱵᱚ ᱴᱷᱮᱱ ᱢᱮᱱᱟᱜ, ᱥᱟᱸᱜᱮ ᱦᱚᱲ ᱢᱮᱱᱟᱜ ᱠᱚᱣᱟ, ᱫᱮᱞᱟ ᱵᱚᱱ ᱢᱤᱫ ᱫᱷᱟᱣ ᱵᱚ ᱡᱩᱢᱤᱫᱚᱜᱼᱟ, ᱠᱳᱞᱠᱟᱛᱟ ᱨᱮᱵᱚ ᱫᱮᱠᱷᱟᱣᱟ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ᱾ ᱛᱚ ᱱᱚᱣᱟ ᱡᱤᱛᱠᱟᱹᱨᱚᱜ ᱨᱮᱭᱟᱜ ᱯᱨᱚᱛᱷᱚᱢ ᱜᱮᱨᱮᱱᱴᱤ ᱫᱚ ᱱᱚᱣᱟ ᱠᱟᱱᱟ ᱡᱮ ᱟᱵᱚ ᱴᱷᱮᱱ ᱦᱚᱲ ᱢᱮᱱᱟᱜ ᱠᱚᱣᱟ, ᱩᱱᱠᱩ ᱥᱚᱱᱫᱮᱥ ᱵᱚ ᱮᱢᱟ ᱠᱚᱣᱟ, ᱠᱳᱞᱠᱟᱛᱟ ᱪᱟᱞᱚ᱾ ᱟᱢᱮᱨᱤᱠᱟ ᱨᱮᱱ ᱦᱚᱲ ᱠᱚ, ᱦᱮᱸᱫᱮ ᱦᱚᱲ, ᱱᱮᱜᱽᱨᱳ ᱠᱚ, ᱜᱩᱞᱟᱢ ᱠᱚ ᱡᱤᱛᱠᱟᱹᱨ ᱮᱱᱟ, ᱟᱵᱚ ᱦᱚᱸᱵᱚ ᱡᱤᱛᱠᱟᱹᱨᱚᱜᱼᱟ᱾ ᱫᱚᱥᱟᱨ ᱫᱟᱲᱮ ᱟᱵᱚ ᱴᱷᱮᱱ ᱡᱤᱛᱠᱟᱹᱨᱚᱜ ᱨᱮᱭᱟᱜ ᱢᱮᱱᱟᱜᱼᱟ, ᱟᱯᱮ 5 ᱞᱟᱠᱷ ᱯᱩᱨᱩᱞᱤᱭᱟᱹ ᱨᱮᱱ ᱦᱚᱲ ᱥᱚᱢᱟᱡᱽ ᱞᱟᱹᱜᱤᱫ ᱢᱟᱹᱦᱱᱟᱹ ᱨᱮ 10 ᱴᱟᱠᱟ ᱜᱮᱯᱮ ᱮᱢ ᱜᱚᱲᱚᱜ ᱠᱷᱟᱱ, ᱢᱟᱹᱦᱱᱟᱹ ᱨᱮ ᱯᱩᱨᱩᱞᱤᱭᱟᱹ ᱡᱤᱞᱟᱹ ᱨᱮ 50 ᱞᱟᱠᱷ ᱴᱟᱠᱟ ᱡᱟᱣᱨᱟᱜᱼᱟ᱾ 5 ᱞᱟᱠᱷ ᱜᱩᱱᱟ 10, 50 ᱦᱩᱭᱩᱜ ᱠᱟᱱᱟ᱾ ᱛᱚ 50 ᱞᱟᱠᱷ ᱴᱟᱠᱟ ᱟᱵᱚ ᱴᱷᱮᱱ ᱢᱟᱹᱦᱱᱟᱹ ᱨᱮ ᱡᱟᱣᱨᱟᱜᱼᱟ ᱥᱚᱢᱟᱡᱽ ᱥᱩᱥᱟᱹᱨ ᱞᱟᱹᱜᱤᱫ᱾ ᱛᱮᱥᱟᱨ ᱫᱟᱲᱮ ᱢᱮᱱᱟᱜᱼᱟ, ᱵᱷᱳᱴ ᱫᱟᱲᱮ᱾ 5 ᱞᱟᱠᱷ ᱟᱹᱫᱤᱵᱟᱹᱥᱤ ᱢᱮᱱᱟᱜ ᱯᱮᱭᱟ, ᱵᱷᱳᱴ ᱡᱩᱫᱤ ᱦᱟᱺᱰᱤ ᱯᱟᱹᱨᱣᱟᱹ ᱪᱟᱠᱷᱱᱟ ᱛᱮ ᱵᱟᱯᱮ ᱟᱹᱠᱷᱨᱤᱧᱟ, ᱵᱮᱥ ᱦᱚᱲ ᱟᱯᱮ MLA MP ᱵᱟᱪᱷᱟᱣ ᱨᱮ, ᱯᱚᱧᱪᱟᱭᱮᱛ ᱤᱞᱮᱠᱥᱚᱱ ᱨᱮᱦᱚᱸ ᱵᱮᱥ ᱦᱚᱲ ᱯᱮ ᱡᱤᱛᱠᱟᱹᱨ ᱠᱚᱣᱟ᱾ ᱢᱟᱱᱮ ᱡᱟᱦᱟᱸᱭ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱚ ᱨᱚᱲᱟ, ᱱᱤᱛ ᱫᱚ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮ ᱵᱷᱳᱴ ᱵᱚ ᱟᱹᱠᱷᱨᱤᱧ ᱜᱤᱰᱤ ᱠᱟᱜ ᱠᱟᱱᱟ, ᱚᱱᱟ ᱛᱮᱵᱚ ᱪᱟᱯᱚ ᱡᱩᱲᱩ ᱟᱠᱟᱱᱟ᱾ ᱛᱚ ᱡᱚᱱᱚᱥᱚᱠᱛᱤ ᱦᱚᱸ ᱢᱮᱱᱟᱜᱼᱟ, ᱫᱷᱚᱱ ᱥᱚᱠᱛᱤ ᱦᱚᱸ ᱢᱮᱱᱟᱜᱼᱟ, ᱵᱷᱳᱴ ᱥᱚᱠᱛᱤ ᱦᱚᱸ ᱢᱮᱱᱟᱜᱼᱟ᱾ 4 ᱱᱚᱢᱵᱚᱨ ᱫᱚ ᱫᱷᱚᱨᱚᱢ ᱥᱚᱠᱛᱤ ᱦᱚᱸ ᱢᱮᱱᱟᱜᱼᱟ᱾ ᱟᱵᱚ ᱫᱚ ᱦᱤᱱᱫᱩ, ᱢᱩᱥᱚᱞᱢᱟᱱ, ᱠᱷᱨᱤᱥᱴᱟᱱ ᱵᱚ ᱵᱟᱝ ᱠᱟᱱᱟ᱾ ᱡᱟᱦᱮᱨ ᱨᱮ ᱵᱚᱸᱜᱟ ᱦᱚᱲ, ᱯᱨᱚᱠᱨᱤᱛᱤ ᱯᱩᱡᱚᱠ ᱦᱚᱲ ᱠᱟᱱᱟ ᱵᱚ, ᱥᱟᱨᱱᱟ ᱫᱷᱚᱨᱚᱢ᱾ ᱛᱚ ᱫᱷᱚᱨᱚᱢ ᱧᱩᱛᱩᱢ ᱛᱮᱜᱮ ᱛᱚ ᱠᱳᱞᱠᱟᱛᱟ ᱨᱮᱞᱤ ᱵᱚ ᱧᱩᱛᱩᱢ ᱟᱠᱟᱫ, ᱵᱤᱥᱣ ᱥᱟᱨᱱᱟ ᱫᱷᱚᱨᱚᱢ ᱡᱚᱱᱚᱥᱚᱵᱷᱟ, ᱵᱤᱥᱣ ᱥᱟᱨᱱᱟ ᱫᱷᱚᱨᱚᱢ ᱠᱳᱰ ᱡᱚᱱᱚᱥᱚᱵᱷᱟ, ᱢᱟᱱᱮ ᱥᱟᱨᱱᱟ ᱫᱷᱚᱨᱚᱢ ᱞᱟᱹᱜᱤᱫ ᱫᱮᱞᱟ ᱵᱚᱱ᱾ ᱛᱚ ᱫᱷᱚᱨᱚᱢ ᱨᱮ ᱫᱟᱲᱮ ᱢᱮᱱᱟᱜᱼᱟ, ᱡᱩᱢᱤᱫ ᱫᱟᱲᱮ᱾ ᱟᱨ 5 ᱱᱚᱢᱵᱚᱨ ᱫᱟᱲᱮ ᱢᱮᱱᱟᱜᱼᱟ ᱟᱵᱚᱣᱟᱜ ᱵᱷᱟᱥᱟ ᱫᱟᱲᱮ, ᱞᱤᱯᱤ ᱫᱟᱲᱮ, ᱚᱞᱪᱤᱠᱤ᱾ ᱛᱚ ᱱᱩᱱᱟᱹᱜ ᱥᱟᱸᱜᱮ ᱫᱟᱲᱮ ᱟᱵᱚ ᱴᱷᱮᱱ ᱢᱮᱱᱟᱜᱼᱟ, ᱢᱮᱱᱠᱷᱟᱱ ᱟᱵᱚ ᱜᱚᱡ ᱴᱷᱤᱠ ᱟᱠᱟᱱᱟ ᱵᱚ, ᱜᱩᱡᱩᱜ ᱦᱚᱨ ᱨᱮᱜᱮ ᱵᱚ ᱛᱟᱲᱟᱢᱮᱫᱼᱟ᱾ ᱛᱚ ᱟᱵᱚ ᱛᱟᱞᱟᱨᱮ ᱟᱹᱰᱤᱜᱟᱱ ᱟᱹᱭᱩᱨᱤᱭᱟᱹ, ᱟᱹᱰᱤᱜᱟᱱ ᱥᱚᱝᱜᱚᱴᱷᱚᱱ, ᱟᱹᱰᱤᱜᱟᱱ ᱯᱟᱨᱴᱤ ᱟᱨ ᱟᱹᱰᱤᱜᱟᱱ ᱵᱩᱫᱽᱫᱷᱤᱡᱤᱵᱤ ᱠᱚ ᱪᱮ ᱵᱩᱫᱽᱫᱷᱤᱡᱤᱵᱤ ᱠᱚ ᱢᱮᱱᱟᱜ ᱠᱚᱣᱟ, ᱞᱮᱠᱤᱱ ᱩᱱᱠᱩ ᱟᱨ ᱟᱵᱚ ᱨᱮᱫᱚ ᱯᱷᱚᱨᱚᱠ ᱱᱤᱱᱟᱹᱜ ᱜᱮᱭᱟ ᱡᱮ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱴᱷᱮᱱ ᱫᱚ ᱱᱮᱛᱟ, ᱱᱤᱛᱤ, ᱨᱚᱬᱱᱤᱛᱤ, ᱥᱚᱝᱜᱚᱴᱷᱚᱱ, ᱠᱟᱹᱢᱤ ᱦᱚᱨᱟ ᱟᱨ ᱴᱟᱨᱜᱮᱴ ᱟᱹᱰᱤ ᱯᱩᱥᱴᱟᱹᱣ ᱜᱮᱭᱟ᱾ ᱮᱴᱟᱜ ᱠᱚᱴᱷᱮᱱ ᱫᱚ ᱱᱮᱛᱟ, ᱱᱤᱛᱤ, ᱨᱚᱬᱱᱤᱛᱤ, ᱥᱚᱝᱜᱚᱴᱷᱚᱱ, ᱴᱟᱨᱜᱮᱴ, ᱠᱟᱹᱢᱤ ᱦᱚᱨᱟ ᱠᱚ ᱵᱟᱹᱱᱩᱜᱼᱟ᱾ ᱟᱨ ᱩᱱᱠᱩ ᱫᱚ ᱱᱚᱰᱮ ᱢᱤᱫᱴᱟᱝ ᱢᱟᱹᱡᱷᱤ ᱯᱟᱨᱜᱟᱱᱟ ᱢᱟᱦᱟᱞ, ᱱᱚᱰᱮ ᱢᱤᱫᱴᱟᱝ ᱟᱥᱮᱠᱟ, ᱱᱚᱰᱮ ᱫᱚ ᱥᱟᱹᱨᱤ ᱫᱷᱚᱨᱚᱢ ᱠᱚ ᱢᱮᱱᱟ, ᱩᱲᱤᱥᱥᱟ ᱨᱮᱫᱚ ᱥᱟᱨᱱᱟ, ᱡᱷᱟᱲᱠᱷᱚᱸᱰ ᱨᱮᱫᱚ ᱟᱨᱦᱚᱸ ᱵᱤᱫᱤᱱ ᱫᱷᱚᱨᱚᱢ᱾ ᱛᱚ ᱱᱩᱠᱩᱣᱟᱜ ᱫᱚ ᱱᱮᱛᱟ ᱦᱚᱸ ᱵᱷᱮᱜᱟᱨ ᱵᱷᱮᱜᱟᱨ, ᱱᱤᱛᱤ ᱦᱚᱸ ᱵᱷᱮᱜᱟᱨ ᱜᱮᱭᱟ, ᱟᱨ ᱡᱟᱦᱟᱸ ᱴᱟᱨᱜᱮᱴ ᱵᱟᱹᱱᱩᱜᱼᱟ᱾ ᱟᱵᱚ ᱫᱚ ᱤᱧ ᱴᱟᱨᱜᱮᱴ ᱤᱧ ᱵᱮᱱᱟᱣ ᱟᱠᱟᱫᱼᱟ ᱡᱮ 30ᱥᱮ ᱡᱩᱱ, ᱡᱟᱦᱟᱸ ᱫᱚ ᱦᱩᱞ ᱢᱟᱦᱟ ᱠᱟᱱᱟ, ᱵᱤᱨ ᱵᱟᱱᱴᱟ ᱥᱤᱫᱩ ᱢᱩᱨᱢᱩ ᱛᱮᱠᱚ 30ᱥᱮ ᱡᱩᱱ 1855 1855 ᱥᱟᱞ ᱨᱮ ᱤᱝᱨᱮᱡᱽ ᱥᱟᱞᱟᱜ ᱛᱩᱯᱩᱫ ᱠᱟᱛᱮ ᱥᱟᱱᱛᱟᱲ ᱯᱟᱨᱜᱟᱱᱟ ᱠᱚ ᱡᱤᱛᱠᱟᱹᱨ ᱞᱮᱱᱟ 22 ᱰᱤᱥᱮᱢᱵᱚᱨ ᱨᱮ᱾ ᱚᱱᱠᱟᱜᱮ ᱤᱧᱟᱹᱜ ᱟᱹᱭᱩᱨ ᱛᱮ 22 ᱰᱤᱥᱮᱢᱵᱚᱨ 2003 ᱥᱟᱞ ᱨᱮ ᱟᱵᱚ ᱥᱟᱱᱛᱟᱲᱤ ᱯᱟᱹᱨᱥᱤ ᱵᱚ ᱡᱤᱛᱠᱟᱹᱨ ᱠᱮᱫᱟ᱾ ᱛᱚ ᱫᱮᱞᱟ ᱵᱚᱱ ᱱᱤᱭᱟᱹ ᱫᱷᱟᱣ 30ᱥᱮ ᱡᱩᱱ 2023 ᱥᱟᱞ ᱨᱮ, 23rd ᱥᱟᱞ ᱨᱮ ᱟᱹᱰᱤ ᱥᱟᱸᱜᱮ ᱟᱹᱫᱤᱵᱟᱹᱥᱤ ᱥᱟᱱᱛᱟᱲ ᱟᱵᱚ ᱠᱳᱞᱠᱟᱛᱟ ᱨᱮᱵᱚ ᱡᱟᱣᱨᱟᱜᱼᱟ᱾ ᱟᱨ ᱵᱟᱝᱜᱟᱞ ᱨᱮ ᱵᱷᱩᱢᱤᱡᱽ ᱠᱚᱦᱚᱸ ᱱᱚᱣᱟ ᱠᱟᱹᱢᱤ ᱨᱮ ᱟᱵᱚ ᱵᱚ ᱜᱟᱛᱮ ᱠᱚᱣᱟ, ᱮᱴᱟᱜ ᱟᱹᱫᱤᱵᱟᱹᱥᱤ ᱠᱚᱦᱚᱸ ᱡᱮᱛᱮ ᱨᱟᱡᱽ ᱨᱮᱵᱚ ᱜᱟᱛᱮ ᱠᱚᱣᱟ᱾ ᱟᱨ 26 ᱢᱟᱭ 2023 ᱜᱟᱯᱟ ᱢᱮᱭᱟᱝ ᱱᱟᱦᱟᱜ ᱨᱟᱸᱪᱤ ᱨᱮ ᱢᱤᱫᱴᱟᱝ ᱢᱤᱴᱤᱝ ᱤᱧ ᱥᱟᱯᱲᱟᱣ ᱟᱠᱟᱫᱼᱟ, ᱡᱟᱦᱟᱸ ᱛᱤᱱᱟᱹᱜ ᱥᱟᱨᱱᱟ ᱫᱷᱚᱨᱚᱢ ᱠᱳᱰ ᱧᱟᱧᱟᱢ ᱥᱚᱝᱜᱚᱴᱷᱚᱱ ᱟᱹᱭᱩᱨᱤᱭᱟᱹ ᱠᱚ ᱢᱮᱱᱟᱜ ᱠᱚᱣᱟ, ᱩᱱᱠᱩ ᱫᱮᱞᱟ ᱠᱚ ᱠᱟᱱᱟ ᱡᱮ ᱡᱩᱢᱤᱫ ᱠᱟᱛᱮ ᱠᱳᱞᱠᱟᱛᱟ ᱫᱮᱞᱟ ᱵᱚᱱ 2023 ᱨᱮᱜᱮ ᱫᱷᱚᱨᱚᱢ ᱵᱚ ᱡᱤᱛᱠᱟᱹᱨᱟ᱾ ᱟᱨ ᱫᱷᱚᱨᱚᱢ ᱡᱤᱛᱠᱟᱹᱨ ᱮᱱ ᱠᱷᱟᱱ ᱵᱟᱹᱠᱤ ᱡᱮᱛᱮᱭᱟᱜ ᱡᱤᱛᱠᱟᱹᱨ ᱦᱩᱭ ᱫᱟᱲᱮᱭᱟᱜᱼᱟ᱾ ᱛᱚ ᱱᱚᱣᱟ ᱟᱹᱰᱤ ᱜᱟᱱ ᱠᱟᱛᱷᱟᱧ ᱵᱩᱡᱷᱟᱹᱣ ᱠᱮᱫ ᱯᱮᱭᱟ᱾ ᱤᱧᱟᱹᱜ ᱠᱟᱛᱷᱟ ᱯᱮ ᱵᱩᱡᱷᱟᱹᱣ ᱠᱮᱫᱟ ᱛᱚ? ᱜᱚᱲᱚᱜᱼᱟ ᱛᱚ ᱯᱮ? ᱟᱯᱮ ᱥᱴᱩᱰᱮᱱᱴ ᱠᱚ ᱪᱮᱫ ᱯᱮ ᱢᱮᱱᱟ? ᱯᱩᱨᱟᱹ ᱱᱚᱣᱟ ᱨᱮ ᱜᱚᱲᱚ ᱫᱚᱨᱠᱟᱨ᱾ ᱫᱮᱠᱷᱚ, ᱥᱴᱩᱰᱮᱱᱴ ᱠᱚ ᱞᱟᱹᱜᱤᱫ ᱟᱨ ᱢᱤᱫ ᱵᱟᱨ ᱠᱟᱛᱷᱟ ᱱᱚᱣᱟᱧ ᱢᱮᱱᱟ᱾ ᱟᱹᱫᱤᱵᱟᱹᱥᱤ ᱥᱟᱱᱛᱟᱲ ᱥᱴᱩᱰᱮᱱᱴ ᱵᱟᱠᱷᱟᱱ ᱟᱨᱦᱚᱸ ᱮᱴᱟᱜ ᱟᱹᱫᱤᱵᱟᱹᱥᱤ ᱡᱟᱹᱛᱤ ᱥᱴᱩᱰᱮᱱᱴ, ᱵᱟᱝᱜᱟᱞ ᱨᱮ ᱟᱯᱮ ᱦᱚᱸ ᱞᱟᱠᱷ ᱞᱟᱠᱷ ᱢᱮᱱᱟᱜ ᱯᱮᱭᱟ᱾ ᱟᱨ ᱟᱯᱮ ᱱᱤᱛ ᱡᱟᱦᱟᱸ ᱠᱟᱛᱷᱟ ᱤᱧ ᱵᱩᱡᱷᱟᱹᱣ ᱨᱮᱭᱟᱜ ᱤᱧ ᱪᱮᱥᱴᱟ ᱠᱮᱜᱼᱟ, ᱚᱱᱟ ᱫᱚ ᱱᱤᱱᱟᱹᱜ ᱜᱮ, ᱡᱮ ᱜᱟᱯᱟ ᱟᱯᱮ ᱱᱚᱠᱨᱤ ᱵᱟᱯᱮ ᱧᱟᱢᱟ, ᱯᱷᱮᱠ ᱥᱟᱨᱴᱤᱯᱷᱤᱠᱮᱴ ᱛᱮ ᱮᱴᱟᱜ ᱦᱚᱲ ᱱᱚᱠᱨᱤ ᱠᱚ ᱨᱮᱡ ᱠᱚᱣᱟ᱾ ᱯᱷᱤᱨ ᱠᱩᱬᱵᱤ ᱠᱚ ᱟᱹᱫᱤᱵᱟᱹᱥᱤ ᱟᱠᱟᱱ ᱠᱷᱟᱱ ᱡᱮᱛᱮᱭᱟᱜ ᱠᱚ ᱡᱚᱢ ᱪᱟᱵᱟᱭᱟ᱾ ᱟᱨ ᱡᱩᱫᱤ ᱫᱷᱚᱨᱚᱢ ᱵᱟᱹᱱᱩᱜ, ᱵᱷᱟᱥᱟ ᱵᱟᱹᱱᱩᱜ, ᱤᱡᱽᱡᱚᱛ ᱵᱟᱹᱱᱩᱜ, ᱤᱱᱟᱹᱠᱷᱟᱱ ᱢᱟᱱᱣᱟ ᱨᱮ ᱵᱟᱯᱮ ᱞᱮᱠᱷᱟᱜᱼᱟ᱾ ᱛᱚ ᱚᱱᱟ ᱞᱟᱹᱜᱤᱫ ᱦᱚᱸ ᱩᱭᱦᱟᱹᱨ ᱛᱮ ᱦᱩᱭᱩᱜᱼᱟ᱾ ᱠᱟᱨᱚᱱ ᱟᱹᱛᱩ ᱨᱮᱫᱚ ᱥᱟᱸᱜᱮ ᱦᱚᱲ ᱵᱩᱞ ᱢᱟᱛᱟᱞ ᱢᱮᱱᱟᱜ ᱠᱚᱣᱟ, ᱵᱟᱠᱚ ᱚᱞ ᱯᱟᱲᱦᱟᱣ ᱟᱠᱟᱱᱟ, ᱩᱱᱟᱹᱜ ᱵᱟᱠᱚ ᱵᱩᱡᱷᱟᱹᱣ ᱫᱟᱲᱮᱭᱟᱜᱼᱟ᱾ ᱞᱮᱠᱤᱱ ᱟᱵᱚᱨᱮᱱ ᱟᱹᱫᱤᱵᱟᱹᱥᱤ ᱥᱴᱩᱰᱮᱱᱴ ᱡᱟᱦᱟᱸᱭ ᱠᱚᱞᱮᱡᱽ ᱨᱮᱯᱮ ᱯᱟᱲᱦᱟᱜᱼᱟ, ᱩᱱᱠᱩ ᱦᱚᱸ ᱱᱚᱣᱟ ᱵᱟᱯᱮ ᱵᱩᱡᱷᱟᱹᱣᱟ, ᱵᱟᱠᱷᱟᱱ ᱟᱯᱮᱨᱮᱱ ᱜᱟᱛᱮ ᱠᱚ ᱵᱟᱯᱮ ᱵᱩᱡᱷᱟᱹᱣ ᱠᱚᱣᱟ, ᱤᱱᱟᱹᱠᱷᱟᱱ ᱚᱠᱚᱭ ᱠᱚ ᱢᱟᱫᱽᱫᱷᱚᱢ ᱛᱮ ᱟᱵᱚ ᱟᱹᱛᱩ ᱫᱤᱥᱚᱢ ᱨᱮ ᱱᱚᱣᱟ ᱥᱮᱸᱜᱮᱞ ᱵᱚᱱ ᱡᱩᱞ ᱨᱟᱠᱟᱵᱟ? ᱟᱫᱚ ᱟᱯᱮ ᱫᱚ ᱱᱤᱛ ᱥᱤᱧ ᱧᱤᱫᱟᱹᱧ ᱢᱮᱱᱟ, 30 ᱡᱩᱱ ᱥᱮᱴᱮᱨᱚᱜ ᱦᱟᱹᱵᱤᱡ ᱠᱷᱩᱵ ᱠᱟᱹᱢᱤ ᱯᱮ᱾ ᱟᱨ ᱥᱩᱱᱤᱞ ᱦᱟᱸᱥᱫᱟ ᱟᱹᱭᱩᱨ ᱛᱮ ᱡᱟᱦᱟᱸ ᱥᱴᱩᱰᱮᱱᱴ ᱠᱚ ᱛᱮᱦᱮᱧ ᱱᱚᱣᱟ ᱢᱤᱴᱤᱝ ᱯᱮ ᱥᱟᱯᱲᱟᱣ ᱫᱟᱲᱮᱭᱟᱫᱟ, ᱥᱩᱱᱤᱞ ᱦᱟᱸᱥᱫᱟ ᱦᱚᱸ, ᱟᱨ ᱟᱯᱮ ᱡᱮᱛᱮ ᱠᱚᱜᱮ ᱤᱧ ᱟᱹᱰᱤᱧ ᱥᱟᱨᱦᱟᱣ ᱯᱮᱭᱟ᱾ ᱟᱨ ᱟᱯᱮ ᱥᱴᱩᱰᱮᱱᱴ ᱠᱚ ᱦᱳᱥᱴᱮᱞ ᱠᱚᱨᱮ ᱢᱮᱱᱟᱜ ᱠᱚᱣᱟ, ᱵᱤᱥᱥᱚᱵᱤᱫᱽᱭᱟᱞᱚᱭ ᱠᱚᱨᱮ, ᱠᱚᱞᱮᱡᱽ ᱠᱚᱨᱮ, ᱟᱯᱚᱥ ᱨᱮ ᱜᱟᱞᱢᱟᱨᱟᱣ ᱯᱮ, ᱞᱟᱜᱮ ᱜᱟᱞᱢᱟᱨᱟᱣ ᱯᱮ᱾ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱡᱩᱫᱤ ᱵᱟᱵᱚ ᱵᱟᱧᱪᱟᱣᱟ, ᱤᱱᱟᱹᱠᱷᱟᱱ ᱢᱟ ᱥᱮᱛᱟ ᱥᱩᱠᱨᱤ ᱞᱮᱠᱟ ᱜᱮᱵᱚᱱ ᱜᱤᱱᱛᱤᱜᱼᱟ, ᱞᱮᱠᱷᱟᱜᱼᱟ᱾ ᱛᱚ ᱫᱮᱞᱟ ᱵᱚᱱ ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨ ᱮ ᱰᱟᱠᱛᱟᱨ ᱞᱮᱫᱼᱟ ᱟᱢᱮᱨᱤᱠᱟ ᱨᱮ, ᱥᱟᱞᱠᱷᱟᱱ ᱢᱩᱨᱢᱩᱭ ᱰᱟᱠᱛᱟᱨ ᱟᱠᱟᱫᱼᱟ ᱵᱷᱟᱨᱚᱛ ᱨᱮ, ᱛᱚ ᱠᱳᱞᱠᱟᱛᱟ ᱪᱚᱞᱚ 30ᱥᱮ ᱡᱩᱱ᱾ ᱟᱨ ᱟᱯᱮ ᱩᱭᱦᱟᱹᱨ ᱯᱮ, ᱡᱩᱫᱤ ᱠᱳᱞᱠᱟᱛᱟ ᱨᱮ 5 ᱞᱟᱠᱷ ᱜᱟᱱ ᱟᱹᱫᱤᱵᱟᱹᱥᱤ ᱠᱚ ᱡᱟᱣᱨᱟᱜᱼᱟ, ᱤᱱᱟᱹᱠᱷᱟᱱ ᱵᱟᱝᱜᱟᱞ ᱫᱚ ᱪᱮᱫ ᱫᱤᱞᱞᱤ ᱦᱚᱸ ᱦᱤᱞᱟᱹᱜᱼᱟ ᱪᱮ ᱵᱟᱝ? ᱛᱟᱨᱠᱚᱜᱼᱟ᱾ ᱟᱨ ᱚᱸᱰᱮ ᱠᱷᱚᱡ ᱵᱷᱟᱨᱚᱛ ᱥᱚᱨᱠᱟᱨ ᱟᱵᱚ ᱰᱟᱠᱨᱟ ᱵᱚ ᱮᱢ ᱫᱟᱲᱮᱭᱟᱭᱟ ᱡᱮ ᱵᱷᱟᱨᱚᱛ ᱥᱚᱨᱠᱟᱨ, ᱟᱢ 1 ᱢᱟᱹᱦᱱᱟᱹ ᱵᱟᱠᱷᱟᱱ 2 ᱢᱟᱹᱦᱱᱟᱹ ᱨᱮᱭᱟᱜ ᱥᱚᱢᱚᱭ ᱞᱮ ᱮᱢᱟᱢ ᱠᱟᱱᱟ, ᱥᱟᱨᱱᱟ ᱫᱷᱚᱨᱚᱢ ᱠᱳᱰ ᱟᱢ ᱜᱷᱳᱥᱱᱟᱭ ᱢᱮ, ᱟᱨ ᱵᱟᱝᱠᱷᱟᱱ 2 ᱢᱟᱹᱦᱱᱟᱹ ᱯᱚᱨᱮ ᱡᱟᱦᱟᱸ ᱛᱟᱹᱨᱤᱠᱷ ᱠᱷᱚᱡ ᱜᱮ ᱟᱞᱮ ᱵᱷᱟᱨᱚᱛ ᱡᱟᱠᱟᱛ ᱨᱮ ᱚᱱᱤᱥᱪᱤᱛᱠᱟᱞᱤᱱ ᱨᱮᱞ ᱨᱳᱰ ᱪᱟᱠᱟ ᱡᱟᱢ ᱨᱮ 5 ᱞᱟᱠᱷ ᱦᱚᱲ ᱞᱮ ᱟᱬᱜᱚᱱᱟ᱾ ᱱᱚᱣᱟ ᱴᱷᱤᱠᱚᱜᱼᱟ ᱪᱮ ᱵᱟᱝ? ᱮᱠᱫᱚᱢ ᱴᱷᱤᱠᱚᱜᱼᱟ᱾ ᱟᱫᱚ 5 ᱞᱟᱠᱷ ᱦᱚᱲ ᱧᱮᱞ ᱞᱮᱠᱚ ᱠᱷᱟᱱ ᱜᱮ ᱢᱮᱱᱟᱭ, "ᱟᱨᱮ ᱰᱟᱠᱚ ᱰᱟᱠᱚ, ᱮᱫᱮᱨ ᱥᱚᱸᱜᱮ ᱠᱟᱛᱷᱟ ᱵᱟᱨᱛᱟ ᱠᱚᱨᱛᱮ ᱦᱚᱵᱮ᱾" ᱵᱟᱛᱪᱤᱛ ᱦᱩᱭᱩᱜᱼᱟ᱾ ᱟᱨ ᱵᱟᱛᱪᱤᱛ ᱨᱮᱵᱚ ᱞᱟᱹᱭ ᱟᱭᱟ, ᱟᱞᱮ 2011 ᱨᱮᱭᱟᱜ ᱡᱚᱱᱜᱚᱱᱚᱱᱟ ᱨᱮ 50 ᱞᱟᱠᱷ ᱦᱚᱲ ᱞᱮ ᱚᱞ ᱞᱟᱜᱼᱟ᱾ ᱡᱟᱭᱱᱚ ᱫᱷᱚᱨᱢᱚ ᱣᱟᱞᱟ ᱠᱚ ᱚᱞ ᱞᱟᱜᱼᱟ 44 ᱞᱟᱠᱷᱥ, ᱩᱱᱠᱩ ᱠᱷᱚᱡ ᱞᱮ ᱰᱷᱮᱨ ᱜᱮᱭᱟ᱾ ᱮᱱ ᱨᱮᱦᱚᱸ ᱟᱞᱮ ᱪᱮᱫᱟᱜ ᱡᱩᱲᱩ ᱵᱟᱯᱮ ᱮᱢᱟ ᱞᱮᱭᱟ? ᱟᱨ ᱵᱷᱟᱨᱚᱛ ᱨᱮᱭᱟᱜ ᱥᱚᱝᱵᱤᱫᱷᱟᱱ ᱨᱮ ᱚᱱᱩᱪᱷᱮᱫ 25 ᱨᱮ ᱫᱷᱚᱨᱚᱢ ᱢᱟᱱᱚᱛ ᱨᱮᱭᱟᱜ ᱵᱮᱵᱚᱥᱛᱷᱟ ᱢᱳᱣᱞᱤᱠ ᱚᱫᱷᱤᱠᱟᱨ, ᱯᱷᱟᱱᱰᱟᱢᱮᱱᱴᱟᱞ ᱨᱟᱭᱤᱴ ᱞᱮᱠᱟᱛᱮ ᱢᱮᱱᱟᱜᱼᱟ᱾ ᱟᱫᱚ ᱢᱟ ᱤᱧᱟᱹᱜ ᱠᱟᱛᱷᱟᱧ ᱢᱩᱪᱟᱹᱫ ᱡᱟᱣᱨᱟᱭᱟ᱾ ᱟᱯᱮ ᱠᱚ ᱥᱮᱸᱜᱮᱞ ᱚᱵᱷᱤᱭᱟᱱ ᱥᱟᱞᱟᱜ ᱢᱮᱱᱟᱜ ᱯᱮᱭᱟ, ᱥᱟᱞᱠᱷᱟᱱ ᱢᱩᱨᱢᱩ ᱪᱮᱛᱟᱱ ᱨᱮ ᱯᱟᱹᱛᱭᱟᱹᱣ ᱵᱷᱚᱨᱥᱟ ᱢᱮᱱᱟᱜᱼᱟ, ᱵᱷᱚᱨᱥᱟ ᱫᱚᱦᱚᱭ ᱯᱮ᱾ ᱟᱵᱚ ᱟᱹᱫᱤᱵᱟᱹᱥᱤ ᱠᱚᱣᱟᱜ ᱥᱟᱱᱟᱢ ᱞᱮᱠᱟᱱᱟᱜ ᱡᱩᱲᱩ ᱵᱚ ᱡᱤᱛᱠᱟᱹᱨ ᱜᱮᱭᱟ᱾ ᱟᱨ ᱢᱤᱫᱴᱟᱝ ᱩᱫᱟᱦᱚᱨᱚᱱ ᱮᱢ ᱠᱟᱛᱮ ᱠᱟᱛᱷᱟᱧ ᱢᱩᱪᱟᱹᱫᱟ᱾ ᱵᱷᱟᱨᱚᱛ ᱫᱤᱥᱚᱢ ᱨᱮᱜᱮ 200 ᱥᱟᱞ ᱢᱟᱲᱟᱝ ᱦᱤᱱᱫᱩ ᱥᱚᱢᱟᱡᱽ, ᱵᱟঙᱟᱞᱤ, ᱵᱤᱦᱟᱨᱤ, ᱩᱲᱤᱭᱟ ᱠᱚ ᱛᱟᱞᱟ ᱨᱮᱦᱚᱸ ᱥᱟᱛᱤ ᱫᱚᱦᱚ ᱯᱨᱚᱛᱷᱟ ᱛᱟᱦᱮᱸ ᱠᱟᱱᱟ᱾ ᱚᱞᱚᱜ ᱯᱟᱲᱦᱟᱜ ᱦᱚᱲ ᱫᱚᱯᱮ ᱵᱟᱲᱟᱭᱟ, ᱥᱟᱛᱤ ᱫᱚᱦᱚ ᱯᱨᱚᱛᱷᱟ ᱢᱟᱱᱮ ᱠᱚᱲᱟᱭ ᱜᱚᱡ ᱞᱮᱱᱠᱷᱟᱱ ᱟᱡ ᱵᱟᱹᱦᱩ ᱫᱚ ᱡᱤᱣᱤᱫ ᱛᱮᱜᱮ ᱠᱚᱲᱟ ᱡᱟᱦᱟᱸ ᱨᱮᱠᱚ ᱨᱟᱯᱟᱜ ᱮᱭᱟ, ᱥᱮᱸᱜᱮᱞ ᱥᱟᱨᱟ ᱨᱮᱠᱚ ᱰᱷᱟᱠᱟ ᱜᱚᱡᱮ ᱛᱟᱦᱮᱸᱫ᱾ ᱠᱚᱲᱟ ᱮᱠᱥᱤᱰᱮᱱᱴ ᱛᱮ ᱜᱚᱡ ᱞᱮᱱ ᱨᱮᱦᱚᱸ, ᱵᱮᱢᱟᱨᱤ ᱛᱮ, ᱫᱟᱨᱮ ᱠᱷᱚᱡ ᱧᱩᱨ ᱛᱮ, ᱠᱚᱲᱟᱭ ᱜᱚᱡ ᱞᱮᱱᱠᱷᱟᱱ ᱟᱡ ᱵᱟᱹᱦᱩ ᱫᱚ ᱡᱤᱣᱤᱫ ᱛᱮᱜᱮ ᱠᱚᱲᱟ ᱥᱟᱞᱟᱜ ᱜᱮᱠᱚ ᱨᱟᱯᱟᱜ ᱜᱚᱡᱮ ᱛᱟᱦᱮᱸᱫ᱾ ᱱᱚᱣᱟ ᱜᱮ ᱥᱟᱛᱤ ᱫᱚᱦᱚ ᱯᱨᱚᱛᱷᱟ᱾ ᱟᱫᱚ ᱱᱚᱣᱟ ᱯᱨᱚᱛᱷᱟ ᱪᱮ ᱯᱚᱨᱚᱢᱯᱚᱨᱟ ᱫᱚ ᱦᱤᱱᱫᱩ ᱥᱚᱢᱟᱡᱽ ᱨᱮ ᱛᱟᱦᱮᱸ ᱠᱟᱱᱟ, ᱟᱨ ᱚᱱᱟ ᱫᱚ ᱟᱠᱚ ᱞᱟᱹᱜᱤᱫ ᱛᱮᱫᱚ ᱥᱟᱢᱟᱡᱤᱠ ᱵᱮᱵᱚᱥᱛᱷᱟ ᱪᱮ ᱚᱱᱠᱟ ᱜᱮ ᱟᱵᱚᱣᱟᱜ ᱫᱚ ᱪᱟᱞᱟᱜᱼᱟ᱾ ᱡᱮᱭᱥᱮ ᱟᱵᱚᱣᱟᱜ ᱱᱤᱛ ᱵᱮᱵᱚᱥᱛᱷᱟ ᱪᱮᱫ, ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱨᱮᱫᱚ ᱦᱟᱺᱰᱤ ᱯᱟᱹᱨᱣᱟᱹ ᱪᱚᱰᱚᱨ ᱜᱮ ᱵᱮᱵᱚᱥᱛᱷᱟ, ᱯᱟᱨᱟᱵᱽ ᱯᱩᱱᱟᱹᱭ ᱵᱚᱸᱜᱟ ᱵᱩᱨᱩ ᱨᱮᱦᱚᱸ᱾ ᱟᱫᱚ ᱱᱚᱣᱟ ᱫᱚ ᱟᱹᱰᱤ ᱜᱟᱱ ᱦᱚᱲ ᱫᱚ ᱢᱟᱱᱟ ᱞᱮᱠᱷᱟᱱᱮᱢ ᱢᱮᱱᱟ, "ᱵᱟᱵᱟ, ᱵᱮᱵᱚᱥᱛᱷᱟᱭ ᱜᱚᱡ ᱠᱮᱭᱟ᱾" ᱟᱫᱚ ᱦᱤᱱᱫᱩ ᱥᱚᱢᱟᱡᱽ ᱨᱮ ᱩᱭᱦᱟᱹᱨ ᱯᱮ, ᱠᱚᱲᱟᱭ ᱜᱩᱡᱩᱜᱼᱟ, ᱟᱡ ᱵᱟᱹᱦᱩ ᱡᱤᱣᱤᱫ ᱛᱮᱢ ᱜᱚᱡᱮᱭᱟ᱾ ᱟᱨ ᱠᱚᱲᱟ ᱠᱩᱲᱤ ᱨᱮᱱ ᱡᱩᱫᱤ ᱵᱟᱨᱭᱟ ᱯᱮᱭᱟ ᱦᱩᱰᱤᱧ ᱜᱤᱫᱽᱨᱟᱹ ᱠᱚ ᱛᱟᱦᱮᱱᱟ, ᱚᱠᱚᱭ ᱧᱮᱞ ᱦᱟᱨᱟ ᱠᱚᱣᱟ? ᱛᱚ ᱠᱩᱲᱤ ᱨᱮᱦᱚᱸᱭ ᱛᱟᱦᱮᱸ ᱞᱮᱱᱠᱷᱟᱱ ᱦᱩᱱᱟᱹᱝ ᱜᱤᱫᱽᱨᱟᱹᱭ ᱧᱮᱞ ᱦᱟᱨᱟ ᱠᱚᱣᱟ᱾ ᱟᱨ ᱠᱚᱲᱟᱭ ᱜᱚᱡ ᱮᱱᱟ ᱮᱠᱥᱤᱰᱮᱱᱴ ᱛᱮ, ᱚᱱᱟᱨᱮ ᱠᱩᱲᱤᱭᱟᱜ ᱫᱚ ᱪᱮᱫ ᱫᱳᱥ? ᱞᱮᱠᱤᱱ ᱱᱚᱝᱠᱟᱱᱟᱜ ᱵᱟᱹᱲᱤᱡ ᱠᱟᱹᱢᱤ ᱦᱚᱸ ᱥᱚᱢᱟᱡᱽ ᱨᱮᱭᱟᱜ ᱯᱚᱨᱚᱢᱯᱚᱨᱟ ᱟᱨ ᱵᱮᱵᱚᱥᱛᱷᱟ ᱢᱮᱱᱛᱮ ᱦᱤᱱᱫᱩ ᱥᱚᱢᱟᱡᱽ ᱨᱮ ᱪᱟᱞᱟᱜ ᱠᱟᱱ ᱛᱟᱦᱮᱸᱫ᱾ ᱢᱤᱫᱴᱮᱱ ᱦᱚᱲ ᱜᱮ ᱚᱱᱟ ᱵᱤᱨᱳᱫᱷ ᱮ ᱮᱦᱚᱵ ᱠᱮᱜᱼᱟ, ᱨᱟᱡᱟ ᱨᱟᱢ ᱢᱳᱦᱚᱱ ᱨᱚᱭ, ᱵᱟᱝᱜᱟᱞ ᱨᱤᱱᱤᱡ ᱜᱮ᱾ ᱢᱤᱫᱴᱮᱱ ᱦᱚᱲ ᱜᱮ ᱮᱦᱚᱵ ᱠᱮᱜᱼᱟ᱾ ᱟᱨᱮ ᱢᱮᱱ ᱠᱮᱜᱼᱟ, "ᱱᱚᱣᱟ ᱫᱚ ᱴᱷᱤᱠ ᱵᱟᱭ ᱦᱩᱭᱩᱜ ᱠᱟᱱᱟ, ᱱᱚᱣᱟ ᱵᱚ ᱵᱚᱱᱫᱚᱭᱟ᱾" ᱚᱲᱟᱜ ᱠᱷᱚᱡ ᱠᱚ ᱞᱟᱜᱟ ᱚᱰᱚᱠ ᱠᱮᱫᱮᱭᱟ, ᱟᱹᱛᱩ ᱠᱷᱚᱡ, ᱥᱚᱢᱟᱡᱽ ᱠᱷᱚᱡ, ᱥᱟᱢᱟᱡᱤᱠ ᱵᱚᱦᱤଷ୍କାର, ᱡᱮ ᱱᱩᱭ ᱥᱚᱢᱟᱡᱽ ᱮ ᱨᱟᱹᱯᱩᱫᱮᱜᱼᱟ᱾ ᱤᱧ ᱦᱚᱸ ᱱᱤᱛ ᱟᱹᱰᱤ ᱜᱟᱱ ᱦᱚᱲ ᱪᱮᱫ ᱠᱚ ᱢᱮᱱᱮᱜᱼᱟ, ᱥᱟᱞᱠᱷᱟᱱ ᱢᱩᱨᱢᱩ ᱥᱚᱢᱟᱡᱽ ᱮ ᱨᱟᱹᱯᱩᱫᱮᱜᱼᱟ᱾ ᱠᱟᱛᱷᱟ ᱵᱩᱡᱷᱟᱹᱣ᱾ ᱟᱫᱚ ᱦᱤᱱᱫᱩ ᱥᱚᱢᱟᱡᱽ ᱨᱮ ᱥᱚᱛᱤᱫᱟᱦᱚ ᱯᱨᱚᱛᱷᱟ ᱜᱮ ᱥᱚᱢᱟᱡᱽ ᱨᱮᱭᱟᱜ ᱵᱮᱵᱚᱥᱛᱷᱟ ᱛᱟᱦᱮᱸ᱾ ᱢᱤᱫ ᱦᱚᱲᱮ ᱵᱤᱨᱳᱫᱷ ᱠᱮᱜᱼᱟ, ᱡᱮᱛᱮ ᱦᱚᱲ ᱛᱮ ᱩᱱᱤ ᱠᱚ ᱵᱤᱨᱳᱫᱷ ᱠᱮᱫᱮᱭᱟ᱾ ᱢᱮᱱᱠᱷᱟᱱ ᱩᱱ ᱡᱚᱦᱚᱜ ᱤᱝᱨᱮᱡᱽ ᱠᱚᱣᱟᱜ ᱥᱟᱥᱚᱱ ᱪᱟᱞᱟᱜ ᱠᱟᱱ ᱛᱟᱦᱮᱸᱫ᱾ ᱤᱝᱨᱮᱡᱽ ᱮ ᱵᱩᱡᱷᱟᱹᱣ ᱠᱮᱫ ᱠᱚᱣᱟ, "এটা ঠিক হচ্ছে না।" ᱤᱝᱨᱮᱡᱽ ᱠᱚ ᱵᱩᱡᱷᱟᱹᱣ ᱠᱮᱜᱼᱟ ᱟᱨ ᱠᱚ ᱢᱮᱱ ᱠᱮᱜᱼᱟ, "ᱦᱚᱸ, এটা ঠিক হচ্ছে না, এটাকে বন্ধ করতে হবে।" ᱟᱨ 1829 ᱢᱟᱥᱤᱭᱟ ᱨᱮ ᱠᱟᱹᱱᱩᱱ ᱠᱚ ᱵᱮᱱᱟᱣ ᱠᱮᱜᱼᱟ ᱥᱚᱛᱤᱫᱟᱦᱚ ᱯᱨᱚᱛᱷᱟ ᱪᱟᱵᱟᱭ ᱞᱟᱹᱜᱤᱫ᱾ 1829 ᱵᱚᱱᱫᱚᱭᱮᱱᱟ᱾ ᱛᱚ ᱴᱷᱤᱠ ᱚᱱᱠᱟ ᱜᱮ ᱟᱵᱚᱣᱟᱜ ᱥᱚᱢᱟᱡᱽ ᱨᱮ ᱟᱹᱰᱤ ᱜᱟᱱ ᱵᱟᱹᱲᱤᱡ ᱪᱟᱞᱟᱜ ᱠᱟᱱᱟ᱾ ᱱᱚᱜᱼᱚᱭ ᱡᱮ ᱰᱟᱸᱰᱚᱢ ᱵᱟᱨᱚᱱ ᱰᱟᱹᱱ ᱯᱟᱱᱛᱮ ᱠᱚ, ᱦᱟᱺᱰᱤ ᱯᱟᱹᱨᱣᱟᱹ ᱪᱚᱰᱚᱨ ᱠᱚ, ᱥᱟᱞᱠᱷᱟᱱ ᱢᱩᱨᱢᱩ ᱟᱨ ᱥᱮᱸᱜᱮᱞ ᱚᱵᱷᱤᱭᱟᱱ ᱮ ᱢᱮᱱᱮᱫ, ᱱᱚᱣᱟ ᱠᱚ ᱵᱚᱱᱫᱚᱭᱟ᱾ ᱱᱚᱣᱟ ᱠᱚ ᱠᱟᱨᱚᱱ ᱛᱮ ᱟᱹᱛᱩ ᱫᱤᱥᱚᱢ ᱨᱮ ᱦᱤᱸᱥᱟᱹ ᱥᱩᱭᱟᱹ ᱵᱟᱭ ᱪᱟᱵᱟᱜ ᱠᱟᱱᱟ, ᱚᱱᱭᱟᱭ ᱚᱛᱛᱟᱪᱟᱨ ᱵᱟᱭ ᱪᱟᱵᱟᱜ ᱠᱟᱱᱟ, ᱦᱚᱲ ᱵᱟᱠᱚ ᱡᱩᱢᱤᱫ ᱫᱟᱲᱮᱭᱟᱜ ᱠᱟᱱᱟ᱾ ᱟᱫᱚ ᱱᱤᱛ ᱫᱚ ᱟᱵᱚᱣᱟᱜ ᱥᱚᱢᱟᱡᱽ ᱨᱮ ᱟᱹᱰᱤ ᱜᱟᱱ ᱵᱩᱞ ᱢᱟᱛᱟᱞ, ᱢᱟᱨᱮ ᱩᱭᱦᱟᱹᱨ, ᱢᱟᱨᱮ ᱰᱟᱦᱟᱨ ᱨᱤᱱ ᱦᱚᱲ ᱠᱚ ᱵᱤᱨᱳᱫᱷ ᱮᱫᱟ᱾ ᱞᱮᱠᱤᱱ ᱱᱤᱛ ᱫᱚ ᱤᱝᱨᱮᱡᱽ ᱫᱚ ᱵᱟᱹᱱᱩᱜ ᱠᱚᱣᱟ ᱡᱟᱦᱟᱸᱭ ᱟᱵᱚ ᱠᱚ ᱜᱚᱲᱚ ᱟᱵᱚᱣᱟ᱾ ᱞᱮᱠᱤᱱ ᱤᱝᱨᱮᱡᱽ ᱡᱟᱭᱜᱟ ᱨᱮ ᱥᱚᱝᱵᱤᱫᱷᱟᱱ, ᱠᱟᱹᱱᱩᱱ, ᱢᱟᱱᱚᱵ ᱚᱫᱷᱤᱠᱟᱨ ᱢᱮᱱᱟᱜᱼᱟ᱾ ᱟᱨ ᱥᱚᱝᱵᱤᱫᱷᱟᱱ ᱠᱟᱹᱱᱩᱱ ᱫᱚ ᱵᱷᱟᱨᱚᱛ ᱫᱤᱥᱚᱢ ᱨᱮ ᱞᱟᱹᱜᱩ ᱛᱮ ᱦᱩᱭᱩᱜᱼᱟ᱾ ᱟᱨ ᱚᱠᱚᱭ ᱠᱚ ᱞᱟᱹᱜᱩᱭᱟ? ᱱᱩᱠᱩ ᱯᱩᱞᱤᱥ ᱯᱨᱚᱥᱟᱥᱚᱱ, DM ᱠᱚ, SP ᱠᱚ, BDO ᱠᱚ, ᱛᱷᱟᱱᱟ ᱤᱱᱪᱟᱨᱡᱽ ᱠᱚ, ᱱᱩᱠᱩ ᱫᱚ ᱥᱚᱝᱵᱤᱫᱷᱟᱱ ᱞᱟᱹᱜᱩ ᱞᱟᱹᱜᱤᱫ ᱠᱟᱱᱟ ᱠᱚ᱾ ᱱᱤᱛ ᱫᱚ ᱵᱟᱝᱜᱟᱞ ᱨᱮ, ᱩᱲᱤᱥᱥᱟ ᱨᱮ, ᱜᱚᱴᱟ ᱜᱮ ᱟᱵᱚᱣᱟᱜ ᱨᱮᱯᱮᱡ ᱪᱟᱞᱟᱜ ᱠᱟᱱᱟ, ᱨᱚᱯᱚᱜ᱾ ᱟᱵᱚ ᱵᱚ ᱢᱮᱱᱮᱜᱼᱟ ᱵᱮᱨᱮᱞ ᱫᱟᱜ ᱛᱮ ᱵᱷᱟᱸᱰᱟᱱ ᱵᱚᱸᱜᱟ ᱵᱩᱨᱩ ᱠᱚ ᱦᱩᱭᱩᱜ ᱢᱟ, ᱟᱨ ᱰᱟᱸᱰᱚᱢ ᱵᱟᱨᱚᱱ ᱰᱟᱹᱱ ᱯᱟᱱᱛᱮ ᱠᱚ ᱵᱚᱱᱫᱚᱜ ᱢᱟ᱾ ᱢᱟᱨᱮ ᱩᱭᱦᱟᱹᱨ, ᱢᱟᱨᱮ ᱰᱟᱦᱟᱨ ᱠᱚ ᱢᱮᱱᱮᱜᱼᱟ, ᱵᱟᱝ ᱜᱮ, ᱱᱚᱣᱟ ᱜᱮ ᱴᱷᱤᱠ ᱜᱮᱭᱟ, ᱱᱚᱣᱟ ᱜᱮ ᱱᱟᱦᱟᱜ ᱞᱟᱹᱲᱦᱟᱹᱭ᱾ ᱟᱫᱚ ᱯᱩᱞᱤᱥ ᱯᱨᱚᱥᱟᱥᱚᱱ ᱫᱚ ᱱᱤᱛ ᱫᱚ ᱛᱟᱞᱟ ᱨᱮᱠᱚ, ᱱᱩᱠᱩ ᱫᱚᱠᱚ ᱢᱟᱱᱮ ᱠᱚ ᱱᱚᱛᱮ ᱪᱮ ᱚᱱᱛᱮ, ᱱᱚᱛᱮ ᱪᱮ ᱚᱱᱛᱮ, ᱚᱱᱠᱟ ᱩᱱᱠᱩ ᱫᱚᱠᱚ ᱦᱮᱞᱠᱟᱜ ᱠᱟᱱᱟ᱾ ᱟᱫᱚ ᱠᱟᱹᱡ ᱠᱟᱹᱡ ᱛᱮ ᱩᱱᱠᱩ ᱦᱚᱸ ᱵᱤᱪᱟᱹᱨ ᱦᱩᱭ ᱟᱠᱚ ᱠᱟᱱᱟ᱾ ᱢᱟᱲᱟᱝ ᱫᱚᱠᱚ ᱢᱮᱱᱮᱫ ᱛᱟᱦᱮᱸᱫ, "এটা আপনাদের সামাজিক মামলা, আপনারা বুঝুন", ᱢᱟᱱᱮ ᱟᱹᱛᱩ ᱨᱮ ᱟᱹᱛᱩ ᱨᱮ ᱫᱩᱲᱩᱵ ᱠᱟᱛᱮ ᱱᱚᱣᱟ ᱵᱤᱪᱟᱹᱨ ᱠᱟᱛᱮ ᱱᱚᱣᱟ ᱯᱷᱚᱭᱥᱞᱟᱭ ᱯᱮ᱾ ᱟᱵᱚ ᱵᱚ ᱢᱮᱱᱮᱫᱼᱟ, ᱱᱚᱣᱟ ᱫᱚ ᱥᱟᱢᱟᱡᱤᱠ ᱢᱟᱢᱞᱟ ᱫᱚ ᱵᱟᱝ ᱠᱟᱱᱟ, ᱱᱚᱣᱟ ᱫᱚ ᱠᱨᱤᱢᱤᱱᱟᱞ ᱢᱟᱢᱞᱟ, ᱟᱯᱨᱟᱫᱷᱤᱠ ᱢᱟᱢᱞᱟ ᱠᱟᱱᱟ᱾ ᱢᱤᱫᱴᱟᱝ ᱦᱚᱲ ᱟᱢ ᱥᱟᱢᱟᱡᱤᱠ ᱵᱚᱦᱤଷ୍ᱠᱟᱨ ᱪᱮᱫ ᱞᱮᱠᱟᱛᱮᱢ ᱵᱚᱦᱤଷ୍ᱠᱟᱨᱮᱭᱟ? ᱥᱟᱢᱟᱡᱤᱠ ᱵᱚᱦᱤଷ୍ᱠᱟᱨ ᱨᱮᱭᱟᱜ ᱚᱫᱷᱤᱠᱟᱨ ᱫᱚ ᱡᱟᱡᱽ ᱢᱮᱡᱤᱥᱴᱨᱮᱴ ᱟᱜ ᱦᱚᱸ ᱵᱟᱹᱱᱩᱜᱼᱟ᱾ ᱟᱨ ᱟᱵᱚᱨᱮᱱ ᱢᱟᱹᱡᱷᱤ ᱦᱟᱲᱟᱢ ᱠᱚ ᱥᱟᱢᱟᱡᱤᱠ ᱵᱚᱦᱤଷ୍ᱠᱟᱨ ᱮᱫ ᱠᱚᱣᱟ ᱠᱚ ᱦᱚᱲ, ᱚᱠᱚᱭ ᱯᱟᱣᱟᱨ ᱮ ᱮᱢᱟ ᱠᱟᱜ ᱠᱚᱣᱟ? ᱡᱟᱦᱟᱱ ᱠᱟᱜᱚᱡᱽ ᱢᱮᱱᱟᱜᱼᱟ? ᱵᱟᱹᱱᱩᱜᱼᱟ᱾ ᱰᱟᱸᱰᱚᱢ ᱨᱮᱭᱟᱜ ᱠᱟᱜᱚᱡᱽ ᱢᱮᱱᱟᱜᱼᱟ? ᱵᱟᱹᱱᱩᱜᱼᱟ᱾ ᱟᱨ ᱜᱚᱴᱟ ᱰᱟᱸᱰᱚᱢ ᱯᱩᱭᱥᱟᱹ ᱠᱚ ᱡᱚᱢ ᱧᱩᱭᱟ, ᱨᱟᱹᱥᱠᱟᱹ ᱨᱚᱢᱚᱡᱟ ᱠᱚ᱾ ᱛᱚ ᱱᱚᱣᱟ ᱠᱚ ᱡᱮᱛᱮ ᱤᱞᱤᱜᱟᱞ ᱚᱯᱨᱟᱫᱷᱤᱠ ᱠᱟᱹᱢᱤ ᱠᱚ ᱠᱟᱱᱟ᱾ ᱟᱵᱚ ᱨᱟᱥᱴᱨᱚᱯᱚᱛᱤ ᱦᱚᱸᱵᱚ ᱚᱞ ᱟᱠᱟᱫ ᱠᱚᱣᱟ ᱪᱤᱴᱷᱤ, ᱟᱨ ᱡᱮᱛᱮ ᱢᱩᱠᱷᱭᱚᱢᱚᱱᱛᱨᱤ ᱠᱚ, ᱨᱟᱡᱽᱡᱚᱯᱟᱞ ᱠᱚ, ᱰᱤᱮᱢ ᱠᱚ, ᱮᱥᱯᱤ ᱠᱚ᱾ ᱟᱫᱚ ᱥᱚᱢᱟᱡᱽ ᱵᱟᱧᱪᱟᱣ ᱞᱟᱹᱜᱤᱫ ᱛᱮᱫᱚ ᱡᱩᱢᱤᱫᱚᱜ ᱞᱟᱹᱠᱛᱤᱭᱟ᱾ ᱟᱨ ᱡᱩᱢᱤᱫᱚᱜ ᱫᱚ ᱵᱩᱞ ᱢᱟᱛᱟᱞ ᱦᱚᱲ ᱫᱚ ᱵᱟᱢ ᱡᱩᱢᱤᱫ ᱫᱟᱲᱮᱭᱟᱠᱚᱣᱟ᱾ ᱡᱟᱦᱟᱸᱭ ᱥᱚᱝᱵᱤᱫᱷᱟᱱ ᱟᱹᱭᱤᱱ ᱜᱮ ᱵᱟᱭ ᱵᱟᱛᱟᱣᱟ, ᱩᱱᱤ ᱢᱟ ᱜᱚᱯᱚᱡ ᱨᱮᱜᱮ ᱩᱱᱤᱭᱟᱜ ᱨᱟᱹᱥᱠᱟᱹ᱾ ᱛᱚ ᱟᱵᱚᱣᱟᱜ ᱥᱚᱢᱟᱡᱽ ᱨᱮ ᱩᱭᱦᱟᱹᱨ ᱯᱮ, ᱱᱤᱛ ᱫᱚ ᱢᱤᱫᱴᱟᱝ ᱢᱟᱨᱮ ᱯᱷᱩᱴᱵᱚᱞ ᱴᱤᱢ ᱵᱩᱞ ᱢᱟᱛᱟᱞ ᱠᱚᱣᱟᱜ ᱡᱮᱛᱮ ᱟᱹᱛᱩ ᱨᱮ ᱢᱮᱱᱟᱜᱼᱟ᱾ ᱚᱱᱟ ᱫᱚ ᱴᱟᱴᱠᱟ ᱵᱟᱵᱚ ᱥᱚᱡᱷᱮ ᱫᱟᱲᱮᱭᱟᱜᱼᱟ, ᱞᱮᱠᱤᱱ ᱵᱮᱥ ᱯᱷᱩᱴᱵᱚᱞ ᱴᱤᱢ, ᱥᱮᱸᱜᱮᱞ ᱯᱷᱩᱴᱵᱚᱞ ᱴᱤᱢ ᱟᱵᱚ ᱟᱹᱛᱩ ᱟᱹᱛᱩ ᱨᱮ ᱵᱮᱱᱟᱣ ᱦᱩᱭᱩᱜᱼᱟ᱾ ᱚᱞᱚᱜ ᱯᱟᱲᱦᱟᱜ ᱦᱚᱲ ᱠᱚ ᱜᱟᱛᱮ ᱦᱩᱭᱩᱜᱼᱟ, ᱥᱴᱩᱰᱮᱱᱴ ᱠᱚ, ᱡᱩᱵᱚᱠ ᱠᱚ ᱜᱟᱛᱮ ᱦᱩᱭᱩᱜᱼᱟ᱾ ᱱᱚᱣᱟ ᱫᱚ ᱥᱚᱢᱵᱷᱚᱵ ᱜᱮᱭᱟ᱾ ᱟᱨ ᱡᱩᱫᱤ ᱵᱟᱵᱚ ᱠᱟᱹᱢᱤᱭᱟ, ᱤᱱᱟᱹᱠᱷᱟᱱ ᱢᱚᱦᱟᱛᱢᱟ ᱜᱟᱱᱫᱷᱤ ᱢᱮᱱ ᱟᱠᱟᱫ ᱞᱮᱠᱟ, "Do or die", ᱠᱟᱨᱚ ᱭᱟ ᱢᱟᱨᱚ, ᱢᱟᱱᱮ ᱠᱟᱹᱢᱤ ᱢᱮ ᱵᱟᱠᱷᱟᱱ ᱜᱩᱡᱩᱜ ᱢᱮ᱾ ᱟᱫᱚ ᱟᱯᱮ ᱠᱚ ᱞᱟᱹᱜᱤᱫ ᱦᱚᱸ ᱱᱚᱣᱟ ᱜᱮ ᱥᱟᱸᱫᱮᱥ, 30ᱥᱮ ᱡᱩᱱ ᱠᱳᱞᱠᱟᱛᱟ ᱪᱟᱞᱚ, ᱪᱟᱞᱚ ᱱᱟᱦᱤ ᱛᱚ ᱢᱟᱨᱚ᱾ ᱴᱷᱤᱠ ᱜᱮᱭᱟ? ᱢᱟᱱᱮ ᱠᱳᱞᱠᱟᱛᱟ ᱫᱮᱞᱟ ᱵᱟᱠᱷᱟᱱ ᱜᱩᱡᱩᱜ ᱢᱮ, ᱚᱱᱠᱟ ᱞᱟᱹᱭ ᱟᱠᱚ᱾ ᱟᱫᱚ ᱜᱚᱴᱟ ᱣᱟᱞ ᱨᱟᱭᱴᱤᱝ ᱠᱚ ᱦᱩᱭᱩᱜ ᱢᱟ᱾ ᱟᱨ ᱱᱚᱜᱼᱚᱭ ᱡᱮ ᱟᱹᱰᱤᱜᱟᱱ ᱠᱟᱛᱷᱟᱧ ᱞᱟᱹᱭᱟᱫ ᱯᱮᱭᱟ, ᱟᱵᱚᱣᱟᱜ ᱥᱚᱢᱟᱡᱽ ᱨᱮ ᱟᱹᱰᱤᱜᱟᱱ ᱢᱟᱨᱮ ᱩᱭᱦᱟᱹᱨ, ᱢᱟᱨᱮ ᱰᱟᱦᱟᱨ ᱵᱟᱞᱟ ᱫᱚᱠᱚ ᱛᱟᱦᱮᱱᱟ, ᱥᱟᱛᱤ ᱫᱚᱦᱚ ᱯᱨᱚᱛᱷᱟ ᱪᱮᱫ ᱞᱮᱠᱟ, ᱞᱮᱠᱤᱱ ᱰᱷᱮᱨ ᱫᱤᱱ ᱫᱚ ᱱᱚᱣᱟ ᱫᱚ ᱵᱟᱭ ᱪᱟᱞᱟᱜᱼᱟ᱾ ᱰᱷᱮᱨ ᱫᱤᱱ ᱫᱚ ᱵᱷᱟᱨᱚᱛ ᱨᱮᱭᱟᱜ ᱥᱚᱝᱵᱤᱫᱷᱟᱱ ᱟᱨ ᱠᱟᱹᱱᱩᱱ ᱜᱮ ᱛᱤᱸᱜᱩᱱᱟ᱾ ᱟᱵᱚ ᱠᱷᱚᱡ ᱟᱹᱰᱤ ᱢᱟᱨᱟᱝ ᱡᱩᱢᱤᱫ ᱥᱚᱢᱟᱡᱽ, ᱢᱩᱥᱚᱞᱢᱟᱱ ᱟᱨ ᱦᱤᱱᱫᱩ ᱥᱚᱢᱟᱡᱽ᱾ ᱢᱩᱥᱚᱞᱢᱟᱱ ᱠᱚᱣᱟᱜ ᱥᱚᱢᱟᱡᱽ ᱨᱮ ᱛᱤᱱ ᱛᱟᱞᱟᱠ ᱛᱟᱦᱮᱸ ᱠᱟᱱᱟ᱾ ᱠᱚᱲᱟ ᱟᱡ ᱵᱟᱹᱦᱩ ᱛᱟᱞᱟᱠ, ᱛᱟᱞᱟᱠ, ᱛᱟᱞᱟᱠ ᱮ ᱢᱮᱛᱟᱫ ᱫᱮᱭᱟ, ᱢᱟᱱᱮ ᱩᱱᱤ ᱫᱚᱭ ᱪᱟᱵᱟᱭᱮᱱᱟ᱾ ᱥᱩᱯᱨᱤᱢ ᱠᱳᱨᱴ ᱠᱚ ᱥᱮᱱ ᱮᱱᱟ ᱠᱩᱲᱤ ᱠᱚ, ᱡᱮ ᱟᱞᱮ ᱱᱚᱝᱠᱟ ᱠᱟᱛᱮ ᱠᱚ ᱞᱟᱜᱟ ᱞᱮ ᱠᱟᱱᱟ, ᱮᱱᱠᱷᱟᱱ ᱚᱠᱟ ᱞᱮ ᱥᱮᱱᱚᱜᱼᱟ? ᱛᱟᱭᱚᱢ ᱥᱩᱯᱨᱤᱢ ᱠᱳᱨᱴ ᱢᱩᱥᱚᱞᱢᱟᱱᱮ ᱦᱚᱦᱚᱣᱟᱫ ᱠᱚᱣᱟ, ᱟᱨᱮ ᱠᱚᱲᱟ ᱠᱚ ᱛᱟᱞᱟᱠ, ᱛᱟᱞᱟᱠ, ᱛᱟᱞᱟᱠ ᱯᱮ ᱢᱮᱱ ᱞᱮᱠᱷᱟᱱ ᱜᱮ ᱠᱩᱲᱤ ᱪᱷᱩᱰᱟᱹᱨᱚᱜᱼᱟ, ᱱᱚᱣᱟ ᱫᱚ ᱚᱠᱟ ᱞᱮᱠᱟᱱᱟᱜ ᱱᱮᱭᱟᱭ? ᱛᱚ ᱢᱩᱥᱚᱞᱢᱟᱱ ᱠᱚ ᱢᱮᱱ ᱠᱮᱜᱼᱟ, ᱜᱚᱢᱠᱮ, ᱱᱚᱣᱟ ᱜᱮ ᱟᱞᱮᱭᱟᱜ ᱫᱷᱚᱨᱢᱚ, ᱱᱚᱣᱟ ᱜᱮ ᱟᱞᱮᱭᱟᱜ ᱠᱟᱹᱱᱩᱱ᱾ ᱥᱩᱯᱨᱤᱢ ᱠᱳᱨᱴ ᱮ ᱢᱮᱱ ᱠᱮᱜᱼᱟ, ᱱᱚᱣᱟ ᱠᱚ ᱵᱟᱭ ᱪᱟᱞᱟᱜᱼᱟ, ᱟᱯᱮᱭᱟᱜ ᱫᱷᱚᱨᱢᱚ ᱟᱨ ᱠᱟᱹᱱᱩᱱ, ᱟᱯᱮᱭᱟᱜ ᱯᱚᱨᱚᱢᱯᱚᱨᱟ᱾ ᱛᱮᱦᱮᱧ ᱠᱷᱚᱱ ᱱᱚᱣᱟ ᱵᱚᱱᱫᱚᱭᱮᱱᱟ᱾ ᱱᱚᱝᱠᱟ ᱛᱟᱞᱟᱠ, ᱛᱟᱞᱟᱠ, ᱛᱟᱞᱟᱠ ᱢᱮᱱ ᱠᱟᱛᱮ ᱠᱩᱲᱤ ᱯᱮ ᱞᱟᱜᱟ ᱠᱚᱣᱟ, ᱡᱮᱛᱮ ᱡᱮᱞ ᱯᱮ ᱥᱮᱱ᱾ ᱚᱱᱠᱟ ᱜᱮ ᱦᱤᱱᱫᱩ ᱠᱚ ᱠᱮᱨᱟᱞ ᱫᱤᱥᱚᱢ ᱨᱮ ᱥᱟᱵᱨᱤᱢᱟᱞᱟ ᱢᱚᱱᱫᱤᱨ 6 ᱥᱟᱞ ᱠᱷᱚᱡ ᱠᱩᱲᱤ ᱵᱟᱠᱚ ᱵᱚᱞᱚ ᱦᱚᱪᱚ ᱟᱠᱚ ᱛᱟᱦᱮᱸᱫ᱾ ᱠᱩᱲᱤ ᱠᱚ 600 ᱥᱟᱞ ᱠᱷᱚᱡ, 6 ᱫᱚ ᱵᱟᱝᱟ, 600 ᱥᱟᱞ᱾ ᱛᱚ ᱠᱩᱲᱤ ᱠᱚ ᱥᱩᱯᱨᱤᱢ ᱠᱳᱨᱴ ᱨᱮ ᱥᱮᱱ ᱠᱟᱛᱮ ᱠᱚ ᱟᱯᱤᱞ ᱠᱮᱜᱼᱟ, ᱟᱨᱮ ᱟᱞᱮᱭᱤᱡ ᱵᱚᱸᱜᱟ ᱴᱷᱮᱱ ᱟᱞᱮ ᱵᱟᱞᱮ ᱥᱮᱱᱚᱜ ᱠᱷᱟᱱ ᱚᱠᱟ ᱞᱮ ᱥᱮᱱᱚᱜ? ᱥᱩᱯᱨᱤᱢ ᱠᱳᱨᱴ ᱦᱤᱱᱫᱩ ᱫᱷᱚᱨᱢᱚ ᱨᱮᱱ ᱯᱚᱱᱰᱤᱛ ᱠᱚᱭ ᱦᱚᱦᱚᱣᱟᱫ ᱠᱚᱣᱟ, ᱪᱮᱫᱟᱜ ᱵᱟᱯᱮ ᱥᱮᱱ ᱦᱚᱪᱚ ᱟᱠᱚᱣᱟ? ᱟᱫᱚ ᱠᱚ ᱢᱮᱱᱟ, ᱠᱩᱲᱤ ᱠᱚᱣᱟᱜ ᱫᱚ ᱢᱟᱥᱤᱠ ᱫᱷᱚᱨᱢᱚ ᱦᱩᱭᱩᱜᱼᱟ, ᱱᱩᱠᱩ ᱫᱚᱠᱚ ᱢᱟᱱᱮ ᱠᱚ ᱜᱟᱱᱫᱟᱜᱼᱟ, ᱚᱱᱟᱛᱮ ᱵᱟᱞᱮ ᱵᱚᱞᱚ ᱦᱚᱪᱚ ᱟᱠᱚᱣᱟ᱾ ᱥᱩᱯᱨᱤᱢ ᱠᱳᱨᱴ ᱮ ᱢᱮᱱ ᱠᱮᱫᱟ, ᱱᱚᱣᱟ ᱠᱚ ᱵᱟᱭ ᱪᱟᱞᱟᱜᱼᱟ᱾ ᱥᱚᱝᱵᱤᱫᱷᱟᱱ ᱨᱮ ᱠᱚᱲᱟ ᱟᱨ ᱠᱩᱲᱤ ᱠᱤᱱ ᱵᱟᱨᱟᱵᱟᱨᱤ᱾ ᱚᱱᱩᱪᱷᱮᱫ 14 ᱨᱮ ᱚᱞ ᱟᱠᱟᱱᱟ, ᱤᱠᱩᱣᱟᱞᱤᱴᱤ ᱵᱤᱯᱷᱳᱨ ᱞᱚ, ᱩᱱᱠᱩ ᱠᱚ ᱥᱮᱱᱚᱜ ᱜᱮᱭᱟ᱾ ᱛᱟᱭᱚᱢ ᱦᱤᱱᱫᱩ ᱫᱷᱚᱨᱢᱚ ᱯᱚᱱᱰᱤᱛ ᱠᱚ ᱵᱟᱠᱚ ᱫᱟᱲᱮ ᱞᱮᱱᱟ᱾ ᱛᱚ ᱟᱵᱚᱣᱟᱜ ᱥᱚᱢᱟᱡᱽ ᱨᱮᱦᱚᱸ ᱱᱩᱠᱩ ᱡᱟᱦᱟᱸ ᱛᱤᱱᱟᱹᱜ ᱠᱚ ᱢᱮᱱᱮᱜᱼᱟ, ᱢᱟᱹᱡᱷᱤ ᱯᱟᱨᱜᱟᱱᱟ ᱢᱟᱦᱟᱞ ᱠᱚ ᱟᱞᱮ ᱞᱮᱠᱟ ᱜᱮ ᱛᱟᱲᱟᱢ ᱦᱩᱭ ᱟᱯᱮᱭᱟ, ᱱᱚᱣᱟ ᱵᱟᱭ ᱪᱟᱞᱟᱜᱼᱟ᱾ ᱟᱵᱚ 30ᱥᱮ ᱡᱩᱱ ᱵᱟᱫ ᱠᱳᱞᱠᱟᱛᱟ ᱦᱟᱭ ᱠᱳᱨᱴ ᱨᱮᱵᱚ ᱠᱮᱥᱟ, ᱟᱨ ᱤᱧᱤᱧ ᱥᱟᱯᱲᱟᱜ ᱠᱟᱱᱟ ᱱᱟᱦᱟᱜ ᱥᱩᱯᱨᱤᱢ ᱠᱳᱨᱴ ᱨᱮ ᱥᱤᱫᱷᱟᱹ ᱠᱮᱥ ᱞᱟᱹᱜᱤᱫ᱾ ᱡᱮ ᱱᱩᱠᱩ ᱢᱟᱹᱡᱷᱤ ᱯᱟᱨᱜᱟᱱᱟ ᱠᱚ ᱥᱚᱝᱵᱤᱫᱷᱟᱱ, ᱟᱭᱤᱱ, ᱢᱟᱱᱚᱵ ᱚᱫᱷᱤᱠᱟᱨ ᱵᱟᱠᱚ ᱢᱟᱱᱟᱣᱮᱫᱟ᱾ ᱱᱩᱠᱩ ᱵᱚᱝᱥᱚ ᱯᱚᱨᱚᱢᱯᱚᱨᱟᱜᱚᱛ ᱠᱚ ᱵᱟᱪᱷᱟᱜ ᱠᱟᱱᱟ᱾ ᱱᱩᱠᱩ ᱡᱮᱛᱮ ᱦᱚᱲᱟᱜ ᱥᱚᱦᱢᱚᱛᱤ ᱛᱮ ᱟᱹᱛᱩ ᱨᱮ ᱵᱟᱪᱷᱟᱜ ᱫᱚᱨᱠᱟᱨ᱾ ᱟᱨ ᱤᱱᱟᱹ ᱠᱷᱟᱱ ᱜᱮ ᱵᱩᱞ ᱢᱟᱛᱟᱞ ᱵᱟᱠᱚ ᱵᱟᱪᱷᱟᱜ, ᱢᱩᱨᱩᱠ ᱰᱚᱰᱟ ᱴᱷᱮᱯᱟ ᱪᱷᱟᱯ ᱵᱟᱠᱚ ᱵᱟᱪᱷᱟᱜ᱾ ᱟᱨ ᱠᱩᱲᱤ ᱠᱚᱦᱚᱸ ᱠᱚ ᱢᱟᱹᱡᱷᱤ ᱢᱟ, ᱯᱟᱨᱜᱟᱱᱟ ᱢᱟ, ᱡᱚᱠᱷᱚᱱ ᱟᱵᱚ ᱫᱨᱚᱯᱚᱫᱤ ᱢᱩᱨᱢᱩ ᱵᱷᱟᱨᱚᱛ ᱨᱮ ᱨᱟᱥᱴᱨᱚᱯᱚᱛᱤ ᱦᱩᱭ ᱫᱟᱲᱮᱭᱟᱜᱼᱟᱭ, ᱛᱚ ᱟᱹᱛᱩ ᱨᱮ ᱢᱟᱹᱡᱷᱤ ᱪᱮᱫᱟᱜ ᱵᱟᱠᱚ ᱦᱩᱭ ᱫᱟᱲᱮᱭᱟᱜᱼᱟ? ᱟᱫᱚ ᱱᱚᱣᱟ ᱠᱚ ᱞᱟᱹᱜᱤᱫ ᱟᱵᱚ ᱵᱚᱱ ᱞᱟᱲᱟᱣᱱᱟ ᱨᱮ ᱢᱮᱱᱟᱜ ᱠᱚᱣᱟ᱾ ᱟᱨ ᱟᱯᱮ ᱠᱚ ᱟᱞᱚᱯᱮ ᱵᱚᱛᱚᱨᱚᱜᱼᱟ ᱡᱟᱦᱟᱸᱭᱟᱜ ᱫᱷᱚᱢᱠᱤ ᱠᱚᱛᱮ᱾ ᱟᱨ 30ᱥᱮ ᱡᱩᱱ ᱫᱚ ᱱᱤᱭᱟᱹ ᱫᱷᱟᱣ ᱟᱜ ᱥᱟᱨ ᱠᱟᱹᱯᱤ ᱟᱛᱮ ᱵᱚ ᱥᱮᱱᱚᱜᱼᱟ᱾ ᱴᱷᱤᱠᱚᱜᱼᱟ ᱪᱮ ᱵᱟᱝ? ᱠᱟᱨᱚᱱ ᱤᱧ ᱟᱹᱰᱤ ᱥᱚᱢᱚᱭ ᱤᱧ ᱧᱮᱞᱟ, ᱱᱩᱠᱩ ᱯᱩᱞᱤᱥ ᱠᱚ, ᱨᱮᱞ ᱵᱟᱞᱟ ᱠᱚᱦᱚᱸ ᱟᱜ ᱥᱟᱨ ᱠᱟᱹᱯᱤ ᱠᱚ ᱵᱟᱯᱮ ᱥᱟᱵ ᱠᱚᱜ ᱠᱷᱟᱱ ᱫᱚ ᱵᱟᱠᱚ ᱵᱚᱛᱚᱨᱚᱜ ᱜᱮᱭᱟ᱾ ᱚᱱᱟ ᱠᱚᱯᱮ ᱥᱟᱵ ᱠᱟᱜᱼᱟ ᱥᱮ, ᱵᱚᱛᱚᱨ ᱛᱮᱠᱚ ᱪᱩᱠᱩ ᱵᱚᱱᱟ᱾ ᱟᱨ ᱛᱩᱢᱫᱟᱜ ᱴᱟᱢᱟᱠ ᱠᱚᱦᱚᱸ, ᱮᱱᱮᱡ ᱥᱮᱨᱮᱧ ᱴᱤᱢ ᱠᱚᱦᱚᱸ ᱚᱸᱰᱮ ᱟᱹᱰᱤ ᱜᱷᱟᱹᱲᱤᱡ ᱢᱤᱴᱤᱝ ᱢᱮᱱᱟᱜ, ᱵᱟᱭ ᱦᱩᱭᱩᱜᱼᱟ᱾ ᱢᱤᱫ ᱞᱮᱠᱟ ᱫᱚ 30ᱥᱮ ᱡᱩᱱ ᱨᱮᱫᱚ ᱦᱚᱲ ᱥᱟᱸᱜᱮ ᱵᱚᱱ ᱧᱮᱞᱚᱜ ᱢᱟ, ᱟᱵᱚᱣᱟᱜ ᱰᱨᱮᱥ ᱠᱚ ᱛᱟᱦᱮᱱ ᱢᱟ, ᱫᱷᱩᱛᱤ ᱥᱟᱹᱲᱤ ᱠᱚ, ᱟᱹᱫᱤᱵᱟᱹᱥᱤᱭᱟᱜ ᱟᱜ ᱥᱟᱨ ᱠᱟᱹᱯᱤ ᱠᱚ, ᱛᱩᱢᱫᱟᱜ ᱴᱟᱢᱟᱠ ᱠᱚ, ᱮᱱᱮᱡ ᱥᱮᱨᱮᱧ ᱴᱤᱢ ᱠᱚᱦᱚᱸ, ᱟᱨ ᱚᱸᱰᱮ ᱵᱮᱵᱚᱥᱛᱷᱟ ᱠᱚ ᱵᱮᱱᱟᱣ ᱨᱮᱭᱟᱜ ᱵᱚ ᱪᱮᱥᱴᱟᱭᱟ᱾ ᱫᱟᱜ ᱠᱚᱨᱮᱱᱟᱜ, ᱨᱟᱱ ᱠᱚᱨᱮᱱᱟᱜ, ᱩᱢᱩᱞ ᱠᱚᱨᱮᱱᱟᱜ, ᱡᱟᱦᱟᱸ ᱛᱤᱱᱟᱹᱜ ᱥᱚᱢᱵᱷᱚᱵ᱾ ᱟᱨ ᱱᱚᱣᱟ ᱠᱚ ᱞᱟᱹᱜᱤᱫ ᱛᱮ ᱟᱵᱚ 10 ᱞᱟᱠᱷ ᱠᱷᱚᱱ ᱰᱷᱮᱨ ᱴᱟᱠᱟ ᱞᱟᱹᱠᱛᱤ ᱟᱵᱚᱣᱟ᱾ ᱟᱫᱚ ᱠᱟᱹᱴᱤᱡ ᱴᱟᱠᱟ ᱠᱚᱦᱚᱸ ᱪᱟᱸᱫᱟᱭ ᱯᱮ ᱛᱟᱵᱚ, ᱦᱳᱭ᱾ ᱦᱚᱲ ᱠᱚᱦᱚᱸ ᱠᱚᱭ ᱠᱚᱯᱮ, ᱠᱳᱞᱠᱟᱛᱟ ᱪᱟᱞᱚ, ᱫᱟ ᱵᱷᱟᱹᱭ 10 ᱴᱟᱠᱟ, 20 ᱴᱟᱠᱟ, 50, 100, ᱚᱱᱠᱟ ᱠᱟᱛᱮ ᱵᱚ ᱪᱟᱸᱫᱟᱭᱟ᱾ ᱱᱚᱣᱟ ᱛᱮᱦᱮᱧ ᱱᱚᱣᱟ ᱢᱤᱴᱤᱝ ᱯᱮ ᱥᱟᱯᱲᱟᱣ ᱠᱮᱜᱼᱟ, ᱱᱚᱣᱟ ᱞᱟᱹᱜᱤᱫ ᱟᱨ ᱢᱤᱫ ᱫᱷᱟᱣ ᱤᱧ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾